ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱷᱩᱱᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱦᱟᱹᱴᱤᱧ᱾ ᱱᱚᱣᱟ ᱦᱟᱹᱴᱤᱧ ᱨᱮᱠᱚ ᱥᱮᱞᱮᱫᱚᱜ ᱠᱟᱱᱟ ᱠᱟᱹᱱᱟᱹᱭᱞᱟᱞ ᱦᱟᱸᱥᱫᱟ, ᱢᱚᱞᱤᱱᱫᱚ ᱦᱟᱸᱥᱫᱟ ᱟᱨ ᱥᱩᱛᱞᱟᱞ ᱥᱚᱨᱮᱱ᱾ ᱱᱤᱭᱟᱹ ᱫᱚᱥᱟᱨ ᱦᱤᱸᱥ ᱨᱮᱱᱟᱜ ᱜᱟᱞᱢᱟᱨᱟᱣ ᱨᱮ ᱢᱟᱱᱚᱛᱟᱱ ᱠᱟᱹᱱᱟᱹᱭᱞᱟᱞ ᱦᱟᱸᱥᱫᱟ ᱟᱨ ᱢᱟᱱᱚᱛᱟᱱ ᱢᱚᱞᱤᱱᱫᱚ ᱦᱟᱸᱥᱫᱟ᱾ ᱢᱟ ᱦᱟᱸᱥᱫᱟ ᱜᱚᱢᱠᱮ ᱠᱤᱱ, ᱟᱵᱮᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ, ᱡᱚᱦᱟᱨ᱾ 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 ᱟᱨ ᱛᱮᱦᱮᱧᱟᱜ ᱱᱤᱭᱟᱹ ᱜᱟᱞᱢᱟᱨᱟᱣ ᱨᱮᱱᱟᱜ ᱥᱟᱛᱟᱢ ᱫᱚ ᱠᱟᱱᱟ ᱯᱷᱩᱱᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ᱾ ᱱᱚᱰᱮ ᱞᱟᱹᱭ ᱞᱟᱹᱠᱛᱤ ᱠᱟᱱᱟ, ᱢᱟᱱᱚᱛᱟᱱ ᱠᱟᱹᱱᱟᱹᱭᱞᱟᱞ ᱦᱟᱸᱥᱫᱟ ᱜᱚᱢᱠᱮ ᱫᱚ ᱱᱟᱜᱟᱢ ᱵᱟᱵᱚᱛ ᱛᱮ ᱪᱟᱨᱪᱟᱭᱮᱫᱟ, ᱟᱹᱰᱤ ᱫᱤᱱ ᱠᱷᱚᱱᱟᱜ ᱮ ᱪᱟᱨᱪᱟᱭᱮᱫᱟ᱾ ᱱᱟᱜᱟᱢ ᱵᱟᱵᱚᱛ ᱛᱮᱱᱟᱜ ᱯᱩᱛᱷᱤ ᱠᱚ ᱢᱮᱱᱟᱜ ᱟᱠᱟᱫ ᱛᱟᱭᱟ, ᱱᱟᱜᱟᱢᱤᱭᱟᱹ ᱠᱟᱱᱟᱭ᱾ ᱢᱟᱱᱚᱛᱟᱱ ᱢᱚᱞᱤᱱᱫᱚ ᱦᱟᱸᱥᱫᱟ ᱜᱚᱢᱠᱮ ᱫᱚ ᱧᱩᱢ ᱩᱨᱩᱢ ᱯᱟᱛᱷᱟᱢ ᱥᱟᱥᱟᱯᱲᱟᱣᱤᱡ ᱠᱟᱱᱟᱭ, ᱚᱱᱚᱞᱤᱭᱟᱹ, ᱚᱱᱚᱬᱦᱤᱭᱟᱹ ᱠᱟᱱᱟᱭ᱾ ᱵᱷᱟᱨᱚᱛ ᱫᱤᱥᱚᱢ ᱨᱮ ᱟᱹᱫᱤᱵᱟᱹᱥᱤ ᱠᱚᱣᱟᱜ ᱞᱟᱹᱲᱦᱟᱹᱭ ᱵᱟᱵᱚᱛ ᱛᱮ ᱡᱩᱫᱤ ᱵᱚᱱ ᱜᱟᱞᱢᱟᱨᱟᱣᱟ, ᱥᱟᱱᱛᱟᱲ ᱦᱩᱞ ᱫᱚ ᱮᱛᱚᱢ ᱦᱚᱴᱚ ᱠᱟᱜ ᱫᱚ ᱵᱟᱝ ᱜᱮ ᱜᱟᱱᱚᱜᱼᱟ᱾ ᱢᱟᱱᱚᱛᱟᱱ ᱠᱟᱹᱱᱟᱹᱭᱞᱟᱞ ᱦᱟᱸᱥᱫᱟ ᱜᱚᱢᱠᱮ, ᱱᱤᱭᱟᱹ ᱞᱟᱹᱭ ᱢᱮ ᱡᱮ ᱥᱟᱱᱛᱟᱲ ᱦᱩᱞ ᱨᱮ ᱪᱮᱫ ᱚᱱᱠᱟᱱᱟᱜ ᱠᱚ ᱛᱟᱦᱮᱸ ᱠᱟᱱᱟ, ᱵᱷᱤᱱᱟᱹᱛᱮ ᱧᱩᱢ ᱞᱮᱠᱟᱱᱟᱜ ᱠᱚᱫᱚ ᱚᱠᱟ ᱠᱚ ᱛᱟᱦᱮᱸ ᱠᱟᱱᱟ, ᱡᱟᱦᱟᱸ ᱫᱚ ᱮᱴᱟᱜ ᱦᱩᱞ ᱨᱮ ᱥᱮ ᱟᱹᱫᱤᱵᱟᱹᱥᱤ ᱠᱚᱣᱟᱜ ᱮᱴᱟᱜ ᱞᱟᱲᱟᱣᱱᱟ ᱨᱮᱫᱚ ᱵᱟᱝ ᱧᱮᱞ ᱟᱠᱟᱱ ᱛᱟᱦᱮᱸᱫ? ᱵᱷᱟᱨᱚᱛ ᱨᱮᱱᱟᱜ ᱯᱷᱩᱨᱜᱟᱹᱞ ᱞᱟᱲᱟᱣᱱᱟ ᱨᱮ ᱥᱟᱱᱛᱟᱲ ᱦᱩᱞ ᱫᱚ ᱢᱤᱫᱴᱟᱝ ᱫᱤᱜᱽᱫᱚᱨᱥᱚᱱ ᱠᱟᱱᱟ᱾ ᱱᱚᱣᱟ ᱦᱩᱞ ᱨᱮᱱᱟᱜ ᱚᱨᱥᱚᱝ ᱞᱮᱠᱟᱛᱮ 1857 ᱥᱟᱞ ᱨᱮᱱᱟᱜ ᱢᱚᱦᱟᱵᱤᱫᱽᱫᱨᱳᱦᱚ ᱨᱮ ᱯᱟᱲᱟᱣ ᱞᱮᱱᱟ᱾ ᱵᱟᱲᱟᱭ ᱟᱠᱟᱱᱟ, ᱥᱤᱣᱲᱤ ᱠᱚᱨᱮ ᱵᱟ ᱫᱩᱢᱠᱟᱹ ᱡᱤᱦᱚᱞ ᱠᱚᱨᱮ ᱥᱟᱱᱛᱟᱲ ᱵᱤᱫᱽᱫᱨᱳᱦᱚ ᱚᱠᱟ ᱡᱚᱠᱷᱟ ᱦᱩᱭ ᱞᱮᱱᱟ, ᱩᱱ ᱡᱚᱠᱷᱟ ᱩᱱᱠᱩ ᱦᱩᱞᱜᱟᱹᱨᱤᱭᱟᱹ ᱠᱚ ᱡᱤᱦᱚᱞ ᱨᱮᱠᱚ ᱫᱚᱦᱚ ᱞᱮᱫ᱾ ᱟᱫᱚ ᱡᱚᱠᱷᱚᱱ 1857 ᱥᱟᱞ ᱨᱮ ᱡᱚᱠᱷᱚᱱ ᱵᱤᱫᱽᱫᱨᱳᱦᱚ ᱮᱛᱚᱦᱚᱵᱚᱜ ᱠᱟᱱᱟ, ᱩᱱ ᱡᱚᱠᱷᱟ ᱯᱟᱦᱨᱟᱫᱟᱨ ᱠᱚ ᱩᱱᱠᱩ ᱫᱚ ᱠᱤᱱᱛᱩ ᱠᱚ ᱟᱲᱟᱜ ᱠᱮᱫ ᱠᱚᱣᱟ᱾ ᱟᱫᱚ ᱚᱱᱟ ᱞᱟᱹᱜᱤᱫ ᱛᱮ ᱤᱥᱴ ᱤᱱᱰᱤᱭᱟ ᱠᱳᱢᱯᱟᱱᱤ ᱥᱮ ᱤᱝᱨᱮᱡᱽ ᱥᱚᱨᱠᱟᱨ ᱩᱱᱠᱩ ᱯᱟᱦᱨᱟᱫᱟᱨ ᱠᱚ ᱠᱤᱱᱛᱩ ᱯᱟᱱᱤᱥᱢᱮᱱᱴ ᱮ ᱮᱢᱟᱫ ᱠᱚ ᱛᱟᱦᱮᱸᱫ᱾ ᱯᱟᱱᱤᱥᱢᱮᱱᱴ ᱮᱢ ᱡᱤᱦᱚᱞ ᱠᱮᱫ ᱠᱚᱣᱟᱭ ᱩᱱᱠᱩ ᱯᱟᱹᱨᱤ, ᱯᱷᱩᱨᱟᱹᱱ ᱟᱠᱟᱫ ᱠᱚᱣᱟ ᱥᱮ ᱠᱷᱚᱛᱤᱯᱩᱨᱚᱱ ᱮᱢ ᱦᱩᱭ ᱟᱠᱟᱱ ᱛᱟᱠᱚᱣᱟ᱾ ᱛᱟᱨ ᱱᱚᱰᱮ ᱠᱷᱚᱱ ᱜᱮ ᱵᱟᱲᱟᱭᱚᱜ ᱠᱟᱱᱟ ᱡᱮ ᱥᱟᱱᱛᱟᱲ ᱦᱩᱞ ᱨᱮᱱᱟᱜ ᱡᱮ ᱛᱤᱱ ᱢᱟᱨᱟᱝ ᱚᱨᱥᱚᱝ, ᱛᱟᱭᱚᱢ ᱫᱟᱨᱟᱢ ᱨᱮ ᱡᱟ ᱡᱟ ᱦᱩᱞ ᱦᱩᱭ ᱟᱠᱟᱱᱟ ᱥᱮ ᱞᱟᱲᱟᱣᱱᱟ ᱠᱚ ᱦᱩᱭ ᱟᱠᱟᱱᱟ, ᱚᱱᱟ ᱡᱮᱢᱚᱱ 1857 ᱨᱮ ᱚᱱᱟ ᱮᱦᱚᱵ ᱮᱱᱟ᱾ ᱮᱨᱯᱚᱨᱮ ᱵᱚᱱ ᱧᱮᱞᱟ ᱟᱵᱚ 1859, 60 ᱥᱟᱞᱮ ᱟᱠᱟᱥᱵᱟᱱᱤ ᱠᱳᱞᱠᱟᱛᱟ ᱨᱮᱭᱟᱜ ᱚᱨᱥᱚᱝ ᱛᱟᱦᱮᱸ ᱠᱟᱱᱟ᱾ ᱛᱟᱦᱮᱸ ᱠᱟᱱᱟ 1857, ᱱᱤᱛᱚᱜ ᱟᱸᱡᱚᱢ ᱛᱟᱵᱚᱱ ᱯᱮ ᱯᱷᱩᱱᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱦᱟᱹᱴᱤᱧ᱾ ᱱᱚᱣᱟ ᱦᱟᱹᱴᱤᱧ ᱨᱮᱠᱚ ᱥᱮᱞᱮᱫᱚᱜ ᱠᱟᱱᱟ ᱠᱟᱹᱱᱟᱹᱭᱞᱟᱞ ᱦᱟᱸᱥᱫᱟ, ᱢᱚᱞᱤᱱᱫᱚ ᱦᱟᱸᱥᱫᱟ ᱟᱨ ᱥᱩᱛᱞᱟᱞ ᱥᱚᱨᱮᱱ᱾ ᱡᱟᱦᱟᱸ ᱫᱚ ᱱᱤᱭᱟᱹ ᱫᱚᱥᱟᱨ ᱦᱤᱸᱥ ᱨᱮᱱᱟᱜ ᱜᱟᱞᱢᱟᱨᱟᱣ ᱨᱮ ᱢᱟᱱᱚᱛᱟᱱ ᱠᱟᱹᱱᱟᱹᱭᱞᱟᱞ ᱦᱟᱸᱥᱫᱟ ᱟᱨ ᱢᱟᱱᱚᱛᱟᱱ ᱢᱚᱞᱤᱱᱫᱚ ᱦᱟᱸᱥᱫᱟ᱾ ᱢᱟ ᱦᱟᱸᱥᱫᱟ ᱜᱚᱢᱠᱮ ᱠᱤᱱ, ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱫ ᱠᱷᱚᱱᱟᱜ ᱠᱟᱱᱟ᱾ ᱵᱤᱫᱽᱫᱨᱳᱦᱚ ᱟᱨ 1855-56 ᱥᱟᱞ ᱨᱮᱱᱟᱜ ᱟᱵᱚ ᱛᱮᱦᱮᱧᱟᱜ ᱱᱤᱭᱟᱹ ᱜᱟᱞᱢᱟᱨᱟᱣ ᱨᱮᱱᱟᱜ ᱥᱟᱛᱟᱢ ᱫᱚ ᱠᱟᱱᱟ ᱯᱷᱩᱱᱩᱨᱜᱟᱹᱞ ᱞᱟᱲᱟᱣᱱᱟ᱾ ᱱᱚᱣᱟ ᱫᱚ ᱢᱤᱫᱴᱟᱝ ᱟᱹᱫᱤᱵᱟᱹᱥᱤ ᱠᱚᱣᱟᱜ ᱮᱱᱮᱢ᱾ ᱵᱷᱟᱨᱚᱛ ᱨᱮᱱᱟᱜ ᱱᱚᱰᱮ ᱞᱟᱹᱭ ᱞᱟᱹᱠᱛᱤ ᱠᱟᱱᱟ, ᱢᱟᱱᱚᱛᱟᱱ ᱠᱟᱱᱟᱭᱞᱟᱞ ᱦᱟᱸᱥᱫᱟ ᱜᱚᱢᱠᱮ ᱫᱚ ᱱᱟᱜᱟᱢ ᱵᱟᱵᱚᱫ ᱛᱮ ᱪᱟᱨᱪᱟᱭᱮᱫᱟ, ᱟᱹᱰᱤ ᱫᱤᱱ ᱠᱷᱚᱱᱟᱜ ᱮ ᱪᱟᱨᱪᱟᱭᱮᱫᱟ᱾ ᱱᱟᱜᱟᱢ ᱵᱟᱵᱚᱫ ᱛᱮᱱᱟᱜ ᱯᱩᱛᱷᱤ ᱠᱚ ᱢᱮᱱᱟᱜ ᱟᱠᱟᱫ ᱛᱟᱭᱟ᱾ ᱱᱟᱜᱟᱢᱤᱭᱟᱹ ᱠᱟᱱᱟᱭ᱾ ᱢᱟᱱᱚᱛᱟᱱ ᱢᱚᱱᱤᱱᱫᱚ ᱦᱟᱸᱥᱫᱟ ᱜᱚᱢᱠᱮ ᱫᱚ ᱧᱩᱢ ᱩᱨᱩᱢ ᱯᱟᱛᱷᱟᱢ ᱥᱟᱥᱟᱯᱲᱟᱣᱤᱡ ᱠᱟᱱᱟᱭ᱾ ᱡᱚᱢᱤᱫᱟᱨᱤ ᱵᱮᱵᱚᱥᱛᱷᱟ ᱨᱮ ᱚᱱᱚᱞᱤᱭᱟᱹ ᱠᱟᱱᱟᱭ᱾ ᱵᱷᱟᱨᱚᱛ ᱫᱤᱥᱚᱢ ᱨᱮ ᱟᱹᱫᱤᱵᱟᱹᱥᱤ ᱠᱚᱣᱟᱜ ᱞᱟᱹᱲᱦᱟᱹᱭ ᱵᱟᱵᱚᱫ ᱛᱮ ᱡᱩᱫᱤ ᱵᱚᱱ ᱜᱟᱞᱢᱟᱨᱟᱣᱟ, ᱥᱟᱱᱛᱟᱲ ᱦᱩᱞ ᱫᱚ ᱵᱷᱟᱨᱚᱛᱵᱚᱨᱥᱚ ᱨᱮ ᱱᱟᱣᱟ ᱠᱟᱨᱛᱮ ᱱᱮᱥᱱᱟᱞᱤᱡᱚᱢ ᱢᱟᱱᱚᱛᱟᱱ ᱠᱟᱱᱟᱭᱞᱟᱞ ᱦᱟᱸᱥᱫᱟ ᱜᱚᱢᱠᱮ ᱱᱤᱭᱟᱹ ᱞᱟᱹᱭ ᱢᱮ ᱡᱮ ᱥᱟᱱᱛᱟᱲ ᱦᱩᱞ ᱨᱮ ᱪᱮᱫ ᱚᱱᱠᱟᱱᱟᱜ ᱠᱚ ᱛᱟᱦᱮᱸ ᱠᱟᱱᱟ, ᱵᱷᱤᱱᱟᱹᱛᱮ ᱧᱩᱢ ᱞᱮᱠᱟᱱᱟᱜ ᱠᱚ ᱚᱱᱠᱟ ᱠᱚ ᱛᱟᱦᱮᱸ ᱠᱟᱱᱟ, ᱡᱟᱦᱟᱸ ᱫᱚ ᱮᱴᱟᱜ ᱦᱩᱞ ᱨᱮ ᱥᱮ ᱟᱹᱫᱤᱵᱟᱹᱥᱤ ᱠᱚᱣᱟᱜ ᱮᱴᱟᱜ ᱞᱟᱹᱲᱦᱟᱹᱭ ᱵᱟᱝ ᱦᱩᱭ ᱠᱟᱛᱮ ᱨᱮᱸᱜᱮᱡ ᱚᱨᱮᱡ ᱟᱹᱰᱤ ᱟᱭᱢᱟ ᱞᱮᱠᱟᱱ ᱛᱮᱨᱞᱟᱹ, ᱠᱟᱢᱟᱨ, ᱠᱩᱝᱠᱟᱹᱞ, ᱜᱳᱣᱟᱞᱟ, ᱱᱚᱝᱠᱟᱱ ᱞᱟᱛᱟᱨ ᱜᱟᱛᱟᱠ ᱦᱚᱲ ᱠᱚᱣᱟᱜ ᱡᱟᱦᱟᱸ ᱥᱮᱢᱞᱮᱫ, ᱱᱚᱣᱟ ᱫᱟᱨᱟᱭ ᱛᱮ ᱟᱨᱦᱚᱸ ᱢᱤᱫᱴᱮᱱ ᱢᱟᱨᱟᱝ ᱡᱩᱢᱤᱫ ᱨᱮᱱᱟᱜ ᱜᱨᱟᱣᱩᱱᱰ ᱛᱮᱭᱟᱨ ᱤᱫᱤ, ᱱᱚᱣᱟ ᱦᱚᱸ ᱡᱟᱹᱱᱤᱡ ᱤᱱᱟᱹ ᱨᱮᱜᱮ ᱧᱮᱞ ᱧᱟᱢᱚᱜᱼᱟ᱾ ᱱᱚᱣᱟ ᱦᱩᱞ ᱛᱟᱞᱟᱛᱮ ᱵᱷᱟᱨᱚᱛ ᱨᱮᱱ ᱦᱤᱱᱫᱩ ᱛᱟᱢ, ᱢᱩᱥᱞᱤᱢ ᱛᱟᱢ, ᱡᱚᱛᱚ ᱜᱟᱛᱟᱠ ᱨᱮᱱ ᱦᱚᱲ ᱜᱮ ᱤᱭᱟᱹ ᱫᱚ ᱡᱚᱠᱷᱚᱱ 1857 ᱥᱟᱞ ᱨᱮᱱᱟᱜ ᱵᱤᱫᱽᱫᱨᱳᱦᱚ ᱮᱛᱚᱦᱚᱵ ᱠᱟᱱᱟ, ᱟᱱᱫᱳᱞᱚᱱ ᱨᱮ ᱡᱚᱛᱷᱟᱛ ᱠᱚ ᱛᱟᱦᱮᱸ ᱠᱟᱱᱟ ᱥᱮ ᱡᱚᱛᱷᱟᱛ ᱞᱟᱲᱟᱣᱱᱟ ᱛᱟᱦᱮᱸ ᱠᱟᱱᱟ᱾ ᱟᱫᱚ ᱚᱱᱟ ᱞᱟᱹᱜᱤᱫ ᱤᱥᱴ ᱤᱱᱰᱤᱭᱟ ᱠᱳᱢᱯᱟᱱᱤ ᱥᱮ ᱤᱝᱨᱮᱡᱽ ᱡᱮ ᱱᱚᱣᱟ ᱫᱚ ᱢᱤᱫᱴᱟᱝ ᱯᱟᱞᱟᱝ ᱜᱚᱫ ᱧᱟᱢ ᱥᱮ ᱢᱩᱠᱛᱤ ᱨᱮᱱᱟᱜ ᱢᱤᱫᱴᱟᱝ ᱤᱭᱟᱹ ᱛᱟᱦᱮᱸ ᱠᱟᱱᱟ, ᱰᱟᱦᱟᱨ ᱠᱟᱱᱟ᱾ ᱚᱱᱟ ᱫᱚ ᱩᱱᱤ ᱥᱮᱫ ᱞᱮ ᱡᱤᱦᱚᱞ ᱠᱮᱫ ᱠᱚᱣᱟ᱾ ᱱᱚᱜᱼᱚ ᱱᱚᱣᱟ ᱰᱟᱦᱟᱨ ᱨᱮ ᱦᱩᱨᱟᱹᱱ ᱟᱠᱟᱫ ᱠᱚᱣᱟ ᱥᱮ ᱱᱚᱣᱟ ᱰᱟᱦᱟᱨ ᱨᱮ ᱩᱫᱩᱜ ᱟᱠᱟᱫ ᱠᱚᱣᱟ᱾ ᱱᱚᱣᱟ ᱫᱚ ᱥᱩᱫᱷᱩ ᱵᱷᱟᱨᱚᱛ ᱨᱮ ᱱᱚᱰᱮ ᱠᱷᱚᱱ ᱥᱟᱨᱟ ᱵᱤᱥᱥᱚ ᱨᱮ ᱱᱚᱣᱟ ᱨᱮᱱᱟᱜ ᱠᱟᱛᱷᱟ ᱯᱟᱥᱱᱟᱣ ᱥᱟᱱᱛᱟᱲ ᱦᱩᱞ ᱨᱮᱱᱟᱜ ᱡᱮ ᱛᱤᱱ ᱢᱟᱨᱟᱝ ᱚᱨᱥᱚᱝ ᱛᱟᱭᱚᱢ ᱫᱟᱨᱟᱢ ᱨᱮ ᱡᱟ ᱡᱟ ᱦᱩᱭ ᱟᱠᱟᱱᱟ ᱥᱮ ᱩᱱᱤ ᱞᱮᱠᱟᱱ ᱢᱤᱫᱴᱟᱝ ᱵᱤᱥᱤᱥᱴᱚ ᱟᱱᱛᱚᱨᱡᱟᱛᱤᱠ ᱠᱷᱮᱛᱤ ᱥᱚᱢᱯᱚᱱᱱᱚ ᱢᱤᱫᱴᱟᱝ ᱫᱟᱨᱥᱚᱱᱤᱠ ᱱᱚᱣᱟ ᱮᱨᱯᱚᱨᱮ ᱵᱚᱱ ᱧᱮᱞᱟ ᱥᱟᱨᱟ ᱵᱤᱥᱥᱚ ᱨᱮᱦᱚᱸ ᱥᱟᱢᱨᱟᱡᱽᱡᱚᱵᱟᱫᱤ ᱵᱤᱨᱩᱫᱽ ᱨᱮ ᱱᱩᱠᱩ ᱠᱚ ᱨᱩᱠᱷᱟᱹᱣ ᱛᱟᱦᱮᱸ ᱠᱟᱱᱟ, ᱨᱩᱠᱷᱟᱹᱣ ᱠᱟᱛᱮ ᱠᱚ ᱛᱤᱸᱜᱩ ᱫᱟᱨᱟᱢ ᱟᱠᱟᱱᱟ᱾ ᱱᱚᱣᱟ ᱢᱤᱫᱴᱟᱝ ᱦᱚᱲ ᱫᱟᱠᱠᱷᱤᱱᱟᱛᱛᱚ ᱨᱮ ᱦᱟᱝᱜᱟᱢᱟ ᱦᱩᱭ ᱞᱮᱱᱟ ᱚᱱᱫᱷᱨᱚ ᱯᱨᱚᱫᱮᱥ ᱨᱮ᱾ ᱱᱩᱱᱟᱹᱜ ᱦᱚᱲ ᱞᱮᱠᱷᱟ ᱨᱮᱠᱚ ᱫᱟᱲᱮ ᱞᱮᱱᱟ, ᱵᱤᱥᱤᱥᱴᱚᱛᱟ ᱥᱮ ᱩᱱᱟᱹᱜ ᱜᱟᱱ ᱢᱟᱭᱟᱢ ᱠᱚ ᱵᱮᱱᱟᱣ ᱮᱱᱟ, ᱩᱱᱟᱹᱜ ᱢᱟᱭᱟᱢ ᱜᱟᱰᱟ ᱟᱹᱛᱩᱭᱮᱱᱟ᱾ ᱱᱤᱭᱟᱹ ᱥᱮᱫ ᱛᱮᱦᱚᱸ ᱠᱤ ᱥᱟᱱᱛᱟᱲ ᱦᱩᱞ ᱫᱚ ᱢᱤᱫᱴᱮᱱ ᱟᱹᱰᱤ ᱢᱟᱨᱟᱝ ᱢᱤᱫᱴᱮᱱ ᱱᱟᱜᱟᱢ ᱮ ᱥᱤᱨᱡᱟᱹᱣ ᱞᱮᱫᱟ? ᱦᱳᱭ᱾ ᱱᱚᱣᱟ ᱦᱚᱸ ᱢᱤᱫᱴᱮᱱ ᱱᱚᱣᱟ ᱨᱮᱱᱟᱜ ᱤᱭᱩᱱᱤᱠᱱᱮᱥ ᱠᱟᱱᱟ᱾ ᱦᱳᱭ, ᱚᱱᱟ ᱡᱮᱢᱚᱱ ᱢᱤᱫᱴᱟᱝ ᱫᱤᱠ ᱠᱟᱱᱟ, ᱥᱟᱱᱛᱟᱲ ᱦᱩᱞ ᱥᱮ ᱥᱤᱫᱩ ᱠᱟᱹᱱᱦᱩ ᱦᱩᱞ ᱫᱚ ᱢᱤᱫᱴᱟᱝ ᱡᱩᱫᱟᱹ ᱴᱷᱟᱶ ᱮ ᱧᱟᱢ ᱟᱠᱟᱫᱟᱭ᱾ ᱪᱮᱫᱟᱜ ᱵᱟᱝ ᱥᱮ ᱱᱚᱣᱟ ᱛᱟᱞᱟᱛᱮ ᱵᱷᱟᱨᱚᱛ ᱫᱤᱥᱚᱢ ᱨᱮᱱ ᱢᱟᱹᱱᱢᱤ ᱠᱚ ᱩᱭᱦᱟᱹᱨ ᱵᱷᱟᱵᱽᱱᱟ ᱞᱮᱫᱼᱟ ᱠᱚ, ᱠᱤᱱᱛᱩ ᱢᱤᱫᱴᱟᱝ ᱦᱩᱫᱤᱥ ᱦᱮᱡ ᱟᱫ ᱠᱚ ᱛᱟᱦᱮᱱᱟ ᱡᱮ ᱱᱚᱣᱟ ᱫᱤᱥᱚᱢ ᱠᱷᱚᱱ ᱤᱝᱨᱮᱡᱽ ᱞᱟᱜᱟ ᱜᱟᱱᱚᱜᱼᱟ᱾ ᱥᱤᱯᱟᱹᱦᱤ ᱵᱤᱫᱽᱫᱨᱳᱦᱚ ᱦᱩᱭᱱᱟ 57 ᱨᱮ᱾ ᱚᱱᱟ ᱫᱚ ᱞᱟᱹᱭ ᱜᱟᱱᱚᱜᱼᱟ, ᱟᱹᱫᱤᱵᱟᱹᱥᱤ ᱥᱟᱶᱛᱟ ᱠᱚ ᱥᱤᱠᱷᱱᱟᱹᱛ ᱠᱷᱚᱱ ᱜᱮ ᱥᱤᱯᱟᱹᱦᱤ ᱠᱚᱠᱚ ᱥᱤᱠᱷᱱᱟᱹᱛ ᱞᱮᱱᱟ ᱠᱚ᱾ ᱱᱩᱠᱩ ᱱᱚᱣᱟ ᱫᱤᱥᱚᱢ ᱠᱷᱚᱱ ᱞᱟᱜᱟ ᱜᱟᱱᱚᱜᱼᱟ᱾ ᱱᱩᱠᱩ ᱴᱷᱮᱱ ᱡᱩᱫᱤ ᱥᱟᱱᱛᱟᱲ ᱴᱷᱮᱱ ᱠᱚ ᱦᱟᱨᱟ ᱦᱚᱪᱚᱜ ᱠᱷᱟᱱ ᱟᱵᱚ ᱴᱷᱮᱱ ᱠᱚ ᱦᱟᱨᱟ ᱫᱟᱲᱮᱭᱟᱜᱼᱟ᱾ ᱟᱨ ᱱᱚᱝᱠᱟ ᱛᱚ ᱧᱮᱞ ᱟᱠᱟᱱ ᱜᱮᱭᱟ, ᱥᱟᱱᱛᱟᱲ ᱦᱩᱞ ᱨᱮᱱᱟᱜ ᱞᱟᱹᱲᱦᱟᱹᱭ ᱨᱮ ᱤᱝᱨᱮᱡᱽ ᱵᱟᱦᱤᱱᱤᱭᱟᱜ ᱦᱟᱹᱨ ᱥᱤᱠᱟᱹᱨ ᱛᱮᱠᱚ ᱵᱚᱡᱷᱟᱣ ᱟᱠᱟᱱᱟ, ᱱᱚᱣᱟ ᱦᱚᱸ ᱛᱚ ᱧᱮᱞ ᱟᱠᱟᱱ ᱜᱮᱭᱟ᱾ ᱟᱹᱰᱤ ᱟᱭᱢᱟ ᱡᱟᱭᱜᱟ ᱨᱮ ᱤᱝᱨᱮᱡᱽ ᱠᱚᱦᱚᱸ ᱠᱚ ᱦᱟᱨᱟᱣ ᱟᱠᱟᱱᱟ ᱠᱚ᱾ ᱟᱨ ᱛᱤᱱᱟᱹᱜ ᱦᱟᱡᱟᱨ ᱡᱮ ᱚᱠᱚᱭ ᱠᱚ ᱞᱟᱹᱭᱟ 10,000, ᱚᱠᱚᱭ 30,000, ᱛᱤᱱᱟᱹᱜ ᱦᱟᱡᱟᱨ ᱦᱟᱡᱟᱨ ᱥᱟᱱᱛᱟᱲ ᱠᱚ ᱱᱚᱰᱮ ᱠᱚ ᱵᱚᱸᱜᱟ ᱛᱟᱞᱟ ᱠᱚ ᱛᱤᱱᱟᱹᱜ ᱧᱚᱜ ᱢᱟᱭᱟᱢ ᱵᱚᱦᱮᱞ ᱟᱠᱟᱱᱟ, ᱛᱟᱨ ᱴᱷᱤᱠ ᱴᱷᱤᱠᱟᱹᱱ ᱵᱟᱹᱱᱩᱜᱼᱟ᱾ ᱚᱱᱛᱮ ᱢᱩᱨᱥᱤᱫᱟᱵᱟᱫᱽ, ᱵᱤᱨᱵᱷᱩᱢ, ᱚᱱᱟ ᱠᱚᱨᱮ ᱡᱟᱦᱟᱸ ᱥᱟᱱᱛᱟᱲ ᱜᱟᱲ, ᱥᱟᱱᱛᱟᱲ ᱯᱟᱹᱨᱥᱤ ᱡᱟᱭᱜᱟ ᱠᱚ, ᱱᱤᱛ ᱦᱚᱸ ᱚᱱᱟ ᱠᱚᱨᱮ ᱪᱟᱞᱟᱣ ᱞᱮᱱᱠᱷᱟᱱ ᱚᱱᱟ ᱠᱚ ᱞᱩᱛᱩᱨ ᱟᱛᱮᱱ ᱞᱮᱠᱷᱟᱱ ᱡᱟᱹᱱᱤᱡ ᱠᱷᱟᱱ ᱩᱱᱠᱩ ᱦᱩᱞᱜᱟᱹᱨᱤᱭᱟᱹ ᱠᱚᱣᱟᱜ ᱟᱲᱟᱝ ᱟᱸᱡᱚᱢ ᱧᱟᱢᱚᱜᱼᱟ᱾ ᱚᱱᱟ ᱥᱤᱫᱩ ᱠᱟᱹᱱᱦᱩ ᱛᱟᱹᱠᱤᱱ ᱫᱚ ᱡᱟᱦᱟᱸ ᱞᱮᱠᱟ ᱛᱮᱜᱮ ᱩᱱᱠᱤᱱ ᱫᱚ ᱩᱱᱠᱤᱱ ᱟᱹᱫᱤᱵᱟᱹᱥᱤ ᱥᱮ ᱚᱱᱟ ᱞᱟᱛᱟᱨ ᱜᱟᱛᱟᱠ ᱦᱚᱲ ᱥᱚᱝᱜᱚᱴᱷᱤᱛ ᱠᱚ ᱞᱟᱹᱜᱤᱫ ᱠᱤᱱ ᱫᱚ ᱟᱹᱰᱤ, ᱟᱹᱰᱤ ᱠᱮᱴᱮᱡ ᱢᱚᱱᱮᱭᱟᱱ᱾ ᱩᱱ ᱥᱚᱢᱚᱭ ᱚᱱᱟ ᱴᱚᱴᱷᱟ ᱠᱚᱨᱮᱱ ᱥᱟᱱᱛᱟᱲ ᱠᱚ ᱪᱮᱠᱟᱛᱮ ᱚᱸᱰᱮ ᱠᱚ ᱪᱟᱞᱟᱣ ᱫᱟᱲᱮᱭᱟᱜ ᱛᱟᱦᱮᱱᱟ, ᱚᱱᱟ ᱫᱚ ᱛᱤᱱᱟᱹᱜ ᱢᱟᱱᱮ ᱢᱚᱱᱮ ᱡᱳᱨ ᱛᱟᱦᱮᱸ ᱞᱮᱱᱠᱷᱟᱱ, ᱛᱤᱱᱟᱹᱜ ᱢᱟᱱᱮ ᱞᱟᱧᱪᱷᱚᱱᱟ ᱜᱟᱧᱡᱚᱱᱟ ᱥᱮ ᱨᱮᱰᱮᱫ ᱨᱚᱰᱚᱡ ᱠᱚᱪᱞᱚᱱ ᱛᱟᱦᱮᱸ ᱞᱮᱱᱠᱷᱟᱱ ᱚᱱᱟ ᱥᱚᱢᱵᱷᱚᱵ ᱠᱟᱱᱟ᱾ ᱢᱤᱫᱴᱟᱝ ᱚᱥᱚᱢᱵᱷᱚᱵ ᱢᱤᱫᱴᱟᱝ ᱠᱚ ᱥᱚᱢᱵᱷᱚᱵ ᱠᱟᱫᱟ ᱠᱚ᱾ ᱢᱟᱱᱮ ᱫᱚᱢᱮ ᱥᱤᱠᱷᱱᱟᱹᱛ ᱦᱚᱲ ᱠᱚ ᱛᱟᱦᱮᱸ ᱠᱟᱱᱟ ᱥᱮ ᱚᱞᱚᱜ ᱯᱟᱲᱦᱟᱣ ᱠᱚ ᱛᱟᱦᱮᱸ ᱠᱟᱱᱟ, ᱱᱚᱝᱠᱟ ᱦᱚᱸ ᱵᱟᱝ ᱠᱟᱱᱟ᱾ ᱩᱱ ᱥᱚᱢᱚᱭ ᱨᱮ ᱚᱱᱟ ᱵᱤᱫᱟᱹᱞ ᱨᱮᱦᱚᱸ ᱱᱚᱝᱠᱟᱱ ᱢᱤᱫᱴᱟᱝ, ᱡᱟᱦᱟᱸ ᱫᱚ ᱫᱷᱟᱹᱨᱛᱤ ᱫᱤᱥᱚᱢ ᱢᱤᱫᱴᱟᱝ ᱱᱚᱡᱤᱨ ᱛᱮᱭᱟᱨ ᱟᱠᱟᱱ ᱢᱤᱫᱴᱟᱝ ᱦᱩᱞ ᱠᱚ ᱠᱚᱨᱟᱣ ᱠᱟᱫᱟ ᱠᱚ᱾ ᱦᱩᱞ ᱫᱚ ᱢᱤᱫᱴᱟᱝ ᱥᱚᱯᱟᱱ ᱥᱮ ᱢᱤᱫᱴᱟᱝ ᱠᱷᱩᱸᱴ ᱠᱟᱱᱟ, ᱜᱚᱨᱚᱵᱽ ᱠᱟᱛᱮ ᱵᱚᱱ ᱞᱟᱹᱭ ᱫᱟᱲᱮᱭᱟᱜᱼᱟ᱾ ᱟᱨ ᱡᱟᱦᱟᱸ ᱨᱮᱜᱮ ᱵᱚᱱ ᱧᱮᱞ ᱟᱠᱟᱫᱟ, ᱡᱟᱦᱟᱸ ᱛᱤᱱᱟᱹᱜ ᱱᱤᱛ ᱦᱚᱸ ᱱᱩᱱᱟᱹᱜ ᱥᱮᱨᱢᱟ ᱛᱟᱭᱚᱢ ᱥᱤᱫᱩ ᱠᱟᱹᱱᱦᱩ ᱟᱛᱮ ᱥᱞᱳᱜᱟᱱ ᱟᱛᱮ ᱡᱚᱠᱷᱚᱱ ᱥᱤᱫᱩ ᱠᱟᱹᱱᱦᱩ ᱪᱤᱛᱠᱟᱹᱨ ᱠᱚ ᱞᱟᱹᱭ ᱞᱮᱠᱷᱟᱱ ᱥᱟᱱᱛᱟᱲᱟᱜ ᱢᱟᱭᱟᱢ ᱫᱚ ᱱᱤᱛ ᱦᱚᱸ ᱥᱤᱨ ᱥᱤᱨ ᱠᱟᱱ ᱜᱮᱭᱟ᱾ ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱩᱱᱟᱹᱜ ᱜᱟᱱ ᱢᱟᱭᱟᱢ ᱱᱤᱛᱚᱜ ᱦᱚᱸ ᱡᱤᱭᱟᱹᱲ ᱢᱮᱱᱟᱜ ᱟᱠᱟᱫᱟ, ᱢᱟᱭᱟᱢ ᱜᱟᱰᱟ ᱟᱹᱛᱩᱭᱮᱱᱟ᱾ ᱱᱤᱭᱟᱹ ᱥᱮᱫ ᱛᱮᱦᱚᱸ ᱠᱤ ᱥᱟᱱᱛᱟᱲᱤ ᱦᱩᱞ ᱫᱚ ᱢᱤᱫᱴᱮᱱ ᱱᱚᱣᱟ ᱨᱮᱱᱟᱜ ᱥᱤᱨᱡᱟᱹᱣ ᱢᱟᱦᱟᱛᱛᱚ ᱫᱚ ᱠᱟᱱᱟ᱾ ᱦᱳᱭ᱾ ᱟᱫᱚ ᱱᱚᱣᱟ ᱦᱚᱸ ᱢᱤᱫᱴᱮᱱ ᱱᱚᱣᱟ ᱤᱭᱩᱱᱤᱠᱱᱮᱥ ᱠᱟᱱᱟ᱾ ᱦᱳᱭ, ᱚᱱᱟ ᱦᱚᱸ ᱡᱮᱢᱚᱱ ᱢᱤᱫᱴᱟᱝ ᱫᱤᱠ ᱠᱟᱱᱟ᱾ ᱥᱟᱱᱛᱟᱲ ᱦᱩᱞ ᱥᱮ ᱥᱤᱫᱩ ᱠᱟᱹᱱᱦᱩ ᱦᱩᱞ ᱫᱚ ᱢᱤᱫᱴᱟᱝ ᱡᱩᱫᱟᱹ ᱴᱷᱟᱶ ᱮ ᱧᱟᱢ ᱟᱠᱟᱫᱟᱭ᱾ ᱪᱮᱫᱟᱜ ᱵᱟᱝ ᱥᱮ ᱱᱚᱣᱟ ᱛᱟᱞᱟᱛᱮ ᱵᱷᱟᱨᱚᱛ ᱫᱤᱥᱚᱢ ᱨᱮᱱ ᱢᱟᱹᱱᱢᱤ ᱠᱚ ᱩᱭᱦᱟᱹᱨ ᱵᱷᱟᱵᱽᱱᱟ ᱞᱮᱫᱼᱟ ᱠᱚ, ᱢᱤᱫᱴᱟᱝ ᱦᱩᱫᱤᱥ ᱦᱮᱡ ᱟᱫ ᱠᱚ ᱛᱟᱦᱮᱱᱟ ᱡᱮ ᱱᱚᱣᱟ ᱫᱤᱥᱚᱢ ᱠᱷᱚᱱ ᱤᱝᱨᱮᱡᱽ ᱞᱟᱜᱟ ᱜᱟᱱᱚᱜᱼᱟ᱾ ᱥᱤᱯᱟᱹᱦᱤ ᱵᱤᱫᱽᱫᱨᱳᱦᱚ ᱦᱩᱭᱱᱟ 57 ᱨᱮ, ᱚᱱᱟ ᱫᱚ ᱞᱟᱹᱭ ᱜᱟᱱᱚᱜᱼᱟ ᱟᱹᱫᱤᱵᱟᱹᱥᱤ ᱥᱟᱶᱛᱮ ᱠᱚ ᱥᱤᱠᱷᱱᱟᱹᱛ ᱠᱷᱚᱱ ᱜᱮ ᱥᱤᱯᱟᱹᱦᱤ ᱠᱚᱠᱚ ᱥᱤᱠᱷᱱᱟᱹᱛ ᱞᱮᱱᱟ ᱠᱚ᱾ ᱱᱩᱠᱩ ᱱᱚᱣᱟ ᱫᱤᱥᱚᱢ ᱠᱷᱚᱱ ᱞᱟᱜᱟ ᱜᱟᱱᱚᱜᱼᱟ᱾ ᱱᱩᱠᱩ ᱴᱷᱮᱱ ᱡᱩᱫᱤ ᱥᱟᱱᱛᱟᱲ ᱴᱷᱮᱱ ᱠᱚ ᱦᱟᱨᱟ ᱦᱚᱪᱚᱜ ᱠᱷᱟᱱ ᱟᱵᱚ ᱴᱷᱮᱱ ᱠᱚ ᱦᱟᱨᱟ ᱫᱟᱲᱮᱭᱟᱜᱼᱟ᱾ ᱟᱨ ᱱᱚᱝᱠᱟ ᱛᱚ ᱧᱮᱞ ᱟᱠᱟᱱ ᱜᱮᱭᱟ, ᱥᱟᱱᱛᱟᱲ ᱦᱩᱞ ᱨᱮᱱᱟᱜ ᱞᱟᱹᱲᱦᱟᱹᱭ ᱨᱮ ᱤᱝᱨᱮᱡᱽ ᱵᱟᱦᱤᱱᱤᱭᱟᱜ ᱦᱟᱹᱨ ᱥᱤᱠᱟᱹᱨ ᱛᱮᱠᱚ ᱵᱚᱡᱷᱟᱣ ᱟᱠᱟᱱᱟ᱾ ᱵᱟᱨᱭᱟ ᱡᱟᱭᱜᱟ ᱨᱮ᱾ ᱦᱮᱸ, ᱟᱹᱰᱤ ᱟᱭᱢᱟ ᱡᱟᱭᱜᱟ ᱨᱮ ᱤᱝᱨᱮᱡᱽ ᱠᱚᱦᱚᱸ ᱠᱚ ᱦᱟᱨᱟᱣ ᱟᱠᱟᱱᱟ ᱠᱚ᱾ ᱟᱨ ᱛᱤᱱᱟᱹᱜ ᱦᱟᱡᱟᱨ ᱡᱮ ᱚᱠᱚᱭ ᱠᱚ ᱞᱟᱹᱭᱟ 10,000, ᱚᱠᱚᱭ 30,000, ᱛᱤᱱᱟᱹᱜ ᱦᱟᱡᱟᱨ ᱦᱟᱡᱟᱨ ᱥᱟᱱᱛᱟᱲ ᱠᱚ ᱱᱚᱰᱮ ᱠᱚ ᱵᱚᱸᱜᱟ ᱛᱟᱞᱟ ᱠᱚ ᱛᱤᱱᱟᱹᱜ ᱧᱚᱜ ᱢᱟᱭᱟᱢ ᱵᱚᱦᱮᱞ ᱟᱠᱟᱱᱟ, ᱛᱟᱨ ᱴᱷᱤᱠ ᱴᱷᱤᱠᱟᱹᱱ ᱵᱟᱹᱱᱩᱜᱼᱟ᱾ ᱚᱱᱛᱮ ᱢᱩᱨᱥᱤᱫᱟᱵᱟᱫᱽ, ᱵᱤᱨᱵᱷᱩᱢ, ᱚᱱᱟ ᱚᱱᱟ ᱠᱚᱨᱮ ᱡᱟᱦᱟᱸ ᱥᱟᱶᱛᱟᱞ ᱜᱟᱰᱟ ᱯᱩᱠᱩᱨ, ᱥᱟᱶᱛᱟᱞ ᱵᱟᱹᱥᱤ ᱡᱟᱭᱜᱟ ᱠᱚ, ᱱᱤᱛ ᱦᱚᱸ ᱚᱱᱟ ᱠᱚᱨᱮ ᱪᱟᱞᱟᱣ ᱞᱮᱱᱠᱷᱟᱱ, ᱚᱱᱟ ᱠᱚ ᱞᱩᱛᱩᱨ ᱟᱛᱮᱱ ᱞᱮᱠᱷᱟᱱ ᱡᱟᱹᱱᱤᱡ ᱠᱷᱟᱱ ᱩᱱᱠᱩ ᱦᱩᱞᱜᱟᱹᱨᱤᱭᱟᱹ ᱠᱚᱣᱟᱜ ᱟᱲᱟᱝ ᱟᱸᱡᱚᱢ ᱧᱟᱢᱚᱜᱼᱟ᱾ ᱚᱱᱟ ᱥᱤᱫᱩ ᱠᱟᱹᱱᱦᱩ ᱛᱟᱹᱠᱤᱱ ᱫᱚ ᱡᱟᱦᱟᱸ ᱞᱮᱠᱟ ᱛᱮᱜᱮ ᱩᱱᱠᱤᱱ ᱫᱚ, ᱱᱩᱠᱤᱱ ᱟᱹᱫᱤᱵᱟᱹᱥᱤ ᱥᱮ ᱚᱱᱟ ᱞᱟᱛᱟᱨ ᱜᱟᱛᱟᱠ ᱦᱚᱲ ᱥᱚᱝᱜᱚᱴᱷᱤᱛ ᱠᱚ ᱞᱟᱹᱜᱤᱫ ᱠᱤᱱ ᱫᱚ ᱟᱹᱰᱤ ᱠᱮᱴᱮᱡ ᱢᱚᱱᱮᱭᱟᱱ᱾ ᱩᱱ ᱥᱚᱢᱚᱭ ᱩᱱᱟᱹᱜ ᱴᱚᱴᱷᱟ ᱠᱚᱨᱮᱱ ᱥᱟᱱᱛᱟᱲ ᱠᱚ ᱪᱮᱠᱟᱛᱮ ᱚᱸᱰᱮ ᱠᱚ ᱪᱟᱞᱟᱣ ᱫᱟᱲᱮᱭᱟᱜ ᱛᱟᱦᱮᱱᱟ, ᱚᱱᱟ ᱫᱚ ᱛᱤᱱᱟᱹᱜ ᱢᱟᱱᱮ ᱢᱚᱱᱮ ᱡᱳᱨ ᱛᱟᱦᱮᱸ ᱞᱮᱱᱠᱷᱟᱱ, ᱛᱤᱱᱟᱹᱜ ᱢᱟᱱᱮ ᱞᱟᱧᱪᱷᱚᱱᱟ ᱜᱟᱧᱡᱚᱱᱟ ᱥᱮ ᱨᱮᱰᱮᱫ ᱨᱚᱰᱚᱡ ᱠᱚᱪᱞᱚᱱ ᱛᱟᱦᱮᱸ ᱞᱮᱱᱠᱷᱟᱱ ᱚᱱᱟ ᱥᱚᱢᱵᱷᱚᱵ ᱠᱟᱱᱟ? ᱢᱤᱫᱴᱟᱝ ᱚᱥᱚᱢᱵᱷᱚᱵ ᱢᱤᱫᱴᱟᱝ ᱥᱚᱢᱵᱷᱚᱵ ᱠᱟᱫᱟ ᱠᱚ᱾ ᱢᱟᱱᱮ ᱫᱚᱢᱮ ᱥᱤᱠᱷᱱᱟᱹᱛ ᱦᱚᱲ ᱠᱚ ᱛᱟᱦᱮᱸ ᱠᱟᱱᱟ ᱥᱮ ᱚᱞᱚᱜ ᱯᱟᱲᱦᱟᱣ ᱠᱚ ᱛᱟᱦᱮᱸ ᱠᱟᱱᱟ, ᱱᱚᱝᱠᱟ ᱦᱚᱸ ᱵᱟᱝ ᱠᱟᱱᱟ᱾ ᱩᱱ ᱥᱚᱢᱚᱭ ᱨᱮ ᱚᱱᱟ ᱵᱤᱫᱟᱹᱞ ᱨᱮᱦᱚᱸ ᱱᱚᱝᱠᱟᱱ ᱢᱤᱫᱴᱟᱝ, ᱡᱟᱦᱟᱸ ᱫᱚ ᱫᱷᱟᱹᱨᱛᱤ ᱫᱤᱥᱚᱢ ᱢᱤᱫᱴᱟᱝ ᱱᱚᱡᱤᱨ ᱛᱮᱭᱟᱨ ᱟᱠᱟᱱ ᱢᱤᱫᱴᱟᱝ ᱦᱩᱞ ᱠᱚ ᱠᱚᱨᱟᱣ ᱠᱟᱫᱟ ᱠᱚ᱾ ᱦᱩᱞ ᱫᱚ ᱢᱤᱫᱴᱟᱝ ᱥᱚᱯᱟᱱ ᱥᱮ ᱢᱤᱫᱴᱟᱝ ᱠᱷᱩᱸᱴ ᱠᱟᱱᱟ, ᱜᱚᱨᱚᱵᱽ ᱠᱟᱛᱮ ᱵᱚᱱ ᱞᱟᱹᱭ ᱫᱟᱲᱮᱭᱟᱜᱼᱟ᱾ ᱟᱨ ᱡᱟᱦᱟᱸ ᱨᱮᱜᱮ ᱵᱚᱱ ᱧᱮᱞ ᱟᱠᱟᱫᱟ, ᱡᱟᱦᱟᱸ ᱛᱤᱱᱟᱹᱜ ᱱᱤᱛ ᱦᱚᱸ ᱱᱩᱱᱟᱹᱜ ᱥᱮᱨᱢᱟ ᱛᱟᱭᱚᱢ ᱥᱤᱫᱩ ᱠᱟᱹᱱᱦᱩ ᱟᱛᱮ ᱥᱞᱳᱜᱟᱱ ᱟᱛᱮ ᱡᱚᱠᱷᱚᱱ ᱥᱤᱫᱩ ᱠᱟᱹᱱᱦᱩ ᱪᱤᱛᱠᱟᱹᱨ ᱠᱚ ᱞᱟᱹᱭ ᱞᱮᱠᱷᱟᱱ ᱥᱟᱱᱛᱟᱲᱟᱜ ᱢᱟᱭᱟᱝ ᱫᱚ ᱱᱤᱛ ᱦᱚᱸ ᱥᱤᱨ ᱥᱤᱨᱟᱹᱜ ᱠᱟᱱ ᱜᱮᱭᱟ᱾ ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱮᱱᱠᱷᱟᱱ ᱟᱹᱫᱤᱵᱟᱹᱥᱤ ᱦᱩᱞ ᱫᱚ ᱱᱤᱛᱚᱜ ᱦᱚᱸ ᱡᱤᱭᱟᱹᱲ ᱢᱮᱱᱟᱜ ᱟᱠᱟᱫ, ᱚᱱᱟ ᱡᱟᱹᱛᱤᱭᱟᱹᱨᱤ ᱥᱮᱱᱴᱤᱢᱮᱱᱴ ᱱᱚᱣᱟ ᱜᱮ ᱦᱩᱭᱩᱜ ᱠᱟᱱᱟ ᱢᱟᱨᱟᱝ ᱥᱟᱠᱥᱮᱥ ᱫᱚ᱾ ᱡᱤᱭᱟᱹᱲ ᱫᱚᱦᱚ ᱠᱟᱜᱼᱟ᱾ ᱦᱳᱭ, ᱟᱫᱚ ᱠᱟᱹᱢᱤ ᱞᱮᱠᱷᱟᱱ ᱚᱨᱡᱚ ᱫᱚ ᱧᱟᱢᱚᱜ ᱜᱮᱭᱟ᱾ ᱮᱠᱟᱞ᱾ ᱱᱩᱠᱩ ᱡᱮ ᱫᱷᱟᱹᱨᱛᱤ ᱫᱤᱥᱚᱢ ᱨᱮ ᱡᱟᱦᱟᱸᱭ ᱵᱤᱨ ᱫᱤᱥᱚᱢ, ᱵᱤᱨ ᱜᱟᱡᱟᱲ ᱠᱚᱨᱮ ᱡᱟᱦᱟᱸᱭ ᱠᱚ ᱛᱟᱦᱮᱸ ᱠᱟᱱᱟ, ᱩᱱᱠᱩ ᱫᱚ ᱡᱟᱦᱟᱸᱭ ᱛᱚᱛᱷᱟᱠᱚᱛᱷᱤᱛ ᱡᱟᱦᱟᱸ ᱥᱚᱥᱱᱚᱜ ᱢᱟᱹᱱᱢᱤ, ᱩᱱᱠᱩ ᱫᱚ ᱱᱩᱠᱩ ᱫᱚ ᱵᱟᱠᱚ ᱩᱨᱩᱢ ᱠᱚ ᱛᱟᱦᱮᱸᱫ᱾ ᱱᱩᱠᱩᱣᱟᱜ ᱞᱟᱠᱪᱟᱨ ᱦᱮᱱᱟᱜ ᱛᱟᱠᱚᱣᱟ, ᱱᱩᱠᱩᱣᱟᱜ ᱠᱟᱞᱪᱟᱨ ᱦᱮᱱᱟᱜ ᱛᱟᱠᱚᱣᱟ, ᱱᱩᱠᱩᱣᱟᱜ ᱟᱠᱚᱣᱟᱜ ᱡᱤᱭᱚᱱ ᱫᱷᱟᱨᱟ ᱦᱮᱱᱟᱜ ᱛᱟᱠᱚᱣᱟ, ᱩᱱᱠᱩ ᱫᱚ ᱠᱤᱱᱛᱩ ᱵᱟᱠᱚ ᱵᱟᱲᱟᱭ ᱛᱟᱦᱮᱸᱫ, ᱵᱟᱲᱟᱭ ᱨᱮᱱᱟᱜ ᱵᱟᱠᱚ ᱠᱩᱨᱩᱢᱩᱴᱩᱭ ᱛᱟᱦᱮᱱᱟ᱾ ᱠᱤᱱᱛᱩ ᱡᱚᱠᱷᱚᱱ ᱜᱮ ᱥᱟᱱᱛᱟᱲ ᱦᱩᱞ ᱥᱮ ᱟᱹᱫᱤᱵᱟᱹᱥᱤ ᱦᱩᱞ ᱠᱚ ᱦᱩᱭᱱᱟ, ᱩᱱ ᱯᱚᱨᱮ ᱠᱷᱚᱱ ᱠᱤᱱᱛᱩ ᱡᱳᱛᱫᱟᱨ, ᱡᱚᱢᱤᱫᱟᱨ ᱥᱮ ᱱᱩᱠᱩ ᱡᱟᱦᱟᱸᱭ ᱠᱳᱢᱯᱟᱱᱤ, ᱤᱝᱨᱮᱡᱽ, ᱵᱨᱤᱴᱤᱥ ᱥᱚᱨᱠᱟᱨ ᱠᱚ, ᱱᱩᱠᱩ ᱠᱤᱱᱛᱩ ᱩᱱᱠᱩ ᱪᱮᱛᱟᱱ ᱵᱟᱲᱟᱭ ᱨᱮᱱᱟᱜ ᱢᱤᱫᱴᱟᱝ ᱠᱩᱨᱩᱢᱩᱴᱩ ᱠᱤᱱᱛᱩ ᱡᱟᱹᱥᱛᱤᱭᱮᱱ ᱛᱟᱠᱚᱣᱟ᱾ ᱱᱩᱠᱩ ᱢᱚᱫᱽᱫᱷᱮ ᱪᱮᱫ ᱢᱮᱱᱟᱜᱼᱟ? ᱪᱮᱫ ᱢᱮᱱᱟᱜᱼᱟ ᱱᱩᱠᱩᱣᱟᱜ? ᱟᱫᱚ ᱚᱱᱟ ᱛᱟᱞᱟ ᱛᱮᱜᱮ ᱩᱱᱠᱩ ᱵᱟᱹᱭ ᱵᱟᱹᱭᱛᱮ ᱩᱱᱠᱩᱣᱟᱜ ᱨᱚᱲ, ᱩᱱᱠᱩᱣᱟᱜ ᱠᱟᱞᱪᱟᱨ, ᱩᱱᱠᱩᱣᱟᱜ ᱵᱚᱸᱜᱟ ᱵᱩᱨᱩ ᱠᱤᱱᱛᱩ ᱵᱟᱹᱭ ᱵᱟᱹᱭᱛᱮ ᱚᱱᱟ ᱠᱚᱦᱚᱸ ᱟᱹᱫᱤᱵᱟᱹᱥᱤ ᱡᱤᱭᱚᱱ ᱫᱷᱟᱨᱟ ᱢᱤᱫᱴᱮᱱ ᱪᱟᱨᱪᱟ ᱨᱮᱱᱟᱜ ᱡᱟᱦᱟᱸ ᱢᱮᱱ ᱥᱴᱨᱤᱢ, ᱡᱟᱦᱟᱸ ᱠᱚᱞ ᱵᱚᱞᱛᱮ ᱫᱚ ᱢᱩᱞᱚᱛᱚ ᱢᱤᱫᱴᱮᱱ ᱥᱟᱛᱟᱢ ᱠᱚ ᱵᱮᱱᱟᱣ ᱠᱮᱫᱟ ᱡᱮ ᱱᱩᱠᱩ ᱛᱟᱞᱟ ᱨᱮᱦᱚᱸ ᱟᱹᱰᱤ ᱠᱤᱪᱷᱩ ᱢᱮᱱᱟᱜᱼᱟ, ᱱᱩᱠᱩᱣᱟᱜ ᱛᱟᱦᱮᱱ ᱡᱟᱭᱜᱟ ᱜᱮ ᱠᱚᱞᱦᱟᱱ᱾ ᱮᱱᱛᱷᱨᱳᱯᱳᱞᱚᱡᱤ ᱨᱮᱱᱟᱜ ᱢᱤᱫᱴᱮᱱ ᱪᱟᱨᱪᱟ ᱱᱤᱛᱚᱜ ᱡᱷᱟᱲᱠᱷᱚᱸᱰ ᱨᱮ ᱯᱟᱲᱟᱣ᱾ ᱟᱫᱚ ᱠᱚᱞᱦᱟᱱ ᱨᱮ ᱱᱤᱛᱚᱜ ᱫᱚᱵᱚᱱ ᱞᱟᱹᱭᱟ ᱱᱚᱜᱼᱚᱭ ᱥᱤᱯᱟᱦᱤ ᱵᱤᱫᱽᱨᱳᱦᱚ ᱛᱟᱭᱚᱢ, ᱥᱤᱯᱟᱦᱤ ᱵᱤᱫᱽᱨᱳᱦᱚ ᱦᱩᱭᱮᱱ ᱛᱟᱭᱚᱢ ᱵᱟᱹᱭ ᱵᱟᱹᱭ ᱛᱮ ᱛᱚ ᱚᱱᱟ ᱞᱟᱲᱟᱣᱱᱟ ᱠᱚᱨᱮᱱᱟᱜ ᱡᱟᱦᱟᱸ ᱪᱟᱹᱨᱤᱛ ᱛᱟᱦᱮᱸ ᱠᱟᱱ, ᱤᱱᱟᱹ ᱵᱚᱫᱚᱞ ᱵᱚᱫᱚᱞ ᱤᱫᱤᱭᱮᱱᱟ᱾ ᱡᱟᱹᱛᱤᱭᱚᱛᱟᱵᱟᱫᱤ ᱡᱟᱦᱟᱸ ᱠᱚᱱᱥᱮᱯᱴ ᱤᱱᱟᱹ ᱛᱮᱭᱟᱨ ᱮᱱᱟ, ᱟᱹᱫᱤᱵᱟᱹᱥᱤ ᱠᱚᱦᱚᱸ ᱱᱤᱭᱟᱹ ᱠᱚᱨᱮ ᱵᱟᱹᱭ ᱵᱟᱹᱭ ᱛᱮᱠᱚ ᱥᱮᱞᱮᱫ ᱤᱫᱤᱭᱮᱱᱟ᱾ ᱟᱫᱚ ᱱᱚᱜᱼᱚ ᱱᱚᱣᱟ ᱡᱟᱦᱟᱸ ᱱᱮᱥᱱᱟᱞᱤᱥᱴ ᱢᱩᱵᱷᱢᱮᱱᱴ ᱟᱨ ᱵᱟᱝ ᱡᱟᱹᱛᱤᱭᱚᱛᱟᱵᱟᱫᱤ ᱟᱱᱫᱳᱞᱚᱱ ᱵᱚᱱ ᱞᱟᱹᱭᱮᱫ ᱫᱚ, ᱱᱤᱭᱟᱹ ᱠᱚᱨᱮ ᱟᱵᱚ ᱟᱹᱫᱤᱵᱟᱹᱥᱤ ᱠᱚᱣᱟᱜ ᱥᱮᱞᱮᱫ ᱚᱠᱟ ᱞᱮᱠᱟ ᱛᱟᱦᱮᱸ ᱠᱟᱱᱟ? ᱱᱟᱯᱟᱭ ᱜᱮ ᱛᱟᱦᱮᱸ ᱠᱟᱱᱟ᱾ ᱟᱪᱪᱷᱟ, ᱛᱤᱱᱟᱹᱜ ᱥᱟᱞ ᱠᱚᱛᱮ? ᱟᱹᱰᱤ ᱠᱟᱡᱟᱠ 33 ᱥᱟᱞ ᱨᱮ ᱛᱮᱭᱟᱨ ᱞᱮᱱᱟ᱾ ᱥᱟᱱᱛᱟᱲ ᱦᱩᱞ ᱠᱷᱚᱱ ᱦᱚᱸ ᱢᱟᱲᱟᱝ᱾ ᱥᱟᱱᱛᱟᱲ ᱦᱩᱞ ᱞᱟᱦᱟᱨᱮ ᱥᱟᱱᱛᱟᱲ ᱯᱟᱨᱜᱟᱱᱟ ᱚᱠᱟ ᱡᱮᱞᱟ ᱛᱮᱭᱟᱨ ᱨᱮᱱᱟᱜ ᱚᱠᱟ ᱫᱷᱟᱸᱡᱟ ᱛᱮᱭᱟᱨ ᱟᱠᱟᱱᱟ, ᱚᱱᱟ ᱫᱚ ᱢᱩᱞᱚᱛᱚ ᱦᱟᱱᱟ ᱡᱟᱭᱜᱟ ᱠᱷᱚᱱ ᱠᱚ ᱟᱹᱜᱩ ᱟᱠᱟᱫ ᱤᱝᱨᱮᱡᱽ ᱠᱚ᱾ 1871 72 ᱥᱟᱞ ᱨᱮ ᱥᱟᱣᱩᱛᱷ ᱳᱭᱮᱥᱴᱟᱨᱱ ᱯᱷᱨᱚᱱᱴᱤᱭᱟᱨ ᱮᱡᱮᱱᱥᱤ ᱛᱮᱭᱟᱨ ᱮᱱᱟ᱾ ᱚᱸᱰᱮᱱᱟᱜ ᱱᱤᱭᱚᱢᱟᱵᱚᱞᱤ ᱜᱮ ᱱᱚᱰᱮ ᱦᱚᱸᱠᱚ ᱞᱟᱹᱜᱩ ᱟᱠᱟᱫᱟ᱾ ᱱᱚᱰᱮ ᱵᱟᱨᱭᱟ ᱞᱟᱹᱭ ᱜᱟᱱᱚᱜᱼᱟ᱾ ᱱᱚᱰᱮ ᱡᱮᱢᱚᱱ ᱚᱱᱟ ᱦᱩᱭᱱᱟ, ᱞᱟᱹᱭ ᱜᱟᱱᱚᱜᱼᱟ ᱵᱟᱨᱭᱟ ᱮᱠᱴ ᱛᱮᱭᱟᱨ ᱮᱱᱟ᱾ ᱢᱟᱱᱮ ᱦᱩᱞ ᱥᱟᱱᱛᱟᱲ ᱯᱟᱨᱜᱟᱱᱟ ᱤᱱᱠᱚᱢᱯᱞᱤᱴ ᱛᱟᱦᱮᱸ ᱠᱟᱱᱟ᱾ ᱚᱠᱟ ᱡᱟᱦᱟᱸ ᱛᱟᱦᱮᱸ ᱠᱟᱱ ᱛᱟᱵᱚᱱᱟ ᱟᱹᱫᱤᱵᱟᱹᱥᱤ ᱦᱚᱲ ᱠᱚᱣᱟᱜ ᱥᱮ ᱥᱟᱱᱛᱟᱲ ᱠᱚᱣᱟᱜ, ᱡᱚᱠᱟ ᱠᱚ ᱟᱹᱫᱤᱵᱟᱹᱥᱤ ᱵᱟᱵᱚᱱ ᱦᱟᱢᱮᱴ ᱫᱟᱲᱮ ᱟᱠᱟᱫᱟ, ᱚᱱᱟ ᱧᱟᱢ ᱨᱩᱣᱟᱹᱲ ᱞᱟᱹᱜᱤᱫ ᱛᱮᱜᱮ ᱱᱚᱣᱟ ᱞᱟᱲᱟᱣ ᱠᱟᱱᱟ᱾ ᱟᱵᱚ ᱞᱮᱠᱟᱱ ᱫᱷᱚᱨᱚᱢ ᱨᱩᱯ ᱛᱮ ᱱᱚᱣᱟ ᱜᱮ ᱦᱩᱭᱩᱜ ᱠᱟᱱᱟ ᱢᱟᱨᱟᱝ ᱥᱟᱠᱥᱮᱥ ᱫᱚ ᱜᱚᱢᱠᱮ᱾ ᱦᱳᱭ, ᱟᱫᱚ ᱠᱟᱹᱢᱤ ᱞᱮᱠᱷᱟᱱ ᱚᱨᱡᱚ ᱫᱚ ᱧᱟᱢᱚᱜ ᱜᱮᱭᱟ᱾ ᱱᱩᱠᱩ ᱡᱮ ᱫᱷᱟᱹᱨᱛᱤ ᱫᱤᱥᱚᱢ ᱨᱮ ᱡᱟᱦᱟᱸᱭ ᱵᱤᱨ ᱫᱤᱥᱚᱢ ᱵᱤᱨ ᱜᱟᱡᱟᱲ ᱠᱚᱨᱮ ᱡᱟᱦᱟᱸᱭ ᱠᱚ ᱛᱟᱦᱮᱸ ᱠᱟᱱᱟ, ᱩᱱᱠᱩ ᱫᱚ ᱡᱟᱦᱟᱸᱭ ᱛᱚᱛᱷᱟᱠᱚᱛᱷᱤᱛ ᱡᱟᱦᱟᱸ ᱥᱚᱥᱱᱚᱜ ᱢᱟᱹᱱᱢᱤ, ᱱᱩᱠᱩ ᱫᱚ ᱵᱟᱠᱚ ᱩᱨᱩᱢ ᱠᱚ ᱛᱟᱦᱮᱸᱫ᱾ ᱱᱩᱠᱩᱣᱟᱜ ᱞᱟᱠᱪᱟᱨ ᱦᱮᱱᱟᱜ ᱛᱟᱠᱚᱣᱟ, ᱱᱩᱠᱩᱣᱟᱜ ᱠᱟᱞᱪᱟᱨ ᱦᱮᱱᱟᱜ ᱛᱟᱠᱚᱣᱟ, ᱱᱩᱠᱩᱣᱟᱜ ᱟᱠᱚ ᱡᱤᱭᱚᱱ ᱫᱷᱟᱨᱟ ᱦᱮᱱᱟᱜ ᱛᱟᱠᱚᱣᱟ, ᱩᱱᱠᱩ ᱫᱚ ᱠᱤᱱᱛᱩ ᱵᱟᱠᱚ ᱵᱟᱲᱟᱭ ᱛᱟᱦᱮᱱᱟ, ᱵᱟᱲᱟᱭ ᱨᱮᱱᱟᱜ ᱵᱟᱠᱚ ᱠᱩᱨᱩᱢᱩᱴᱩᱭ ᱛᱟᱦᱮᱱᱟ᱾ ᱠᱤᱱᱛᱩ ᱡᱚᱠᱷᱚᱱ ᱜᱮ ᱥᱟᱱᱛᱟᱲ ᱦᱩᱞ ᱥᱮ ᱟᱹᱫᱤᱵᱟᱹᱥᱤ ᱦᱩᱞ ᱠᱚ ᱦᱩᱭᱱᱟ, ᱩᱱ ᱯᱚᱨᱮ ᱠᱷᱚᱱ ᱠᱤᱱᱛᱩ ᱡᱳᱛᱫᱟᱨ, ᱡᱚᱢᱤᱫᱟᱨ ᱥᱮ ᱱᱩᱠᱩ ᱡᱟᱦᱟᱸᱭ ᱠᱳᱢᱯᱟᱱᱤ, ᱤᱝᱨᱮᱡᱽ, ᱵᱨᱤᱴᱤᱥ ᱥᱚᱨᱠᱟᱨ ᱠᱚ, ᱩᱱᱠᱩ ᱠᱤᱱᱛᱩ ᱩᱱᱠᱩ ᱪᱮᱛᱟᱱ ᱵᱟᱲᱟᱭ ᱨᱮᱱᱟᱜ ᱢᱤᱫᱴᱟᱝ ᱠᱩᱨᱩᱢᱩᱴᱩ ᱠᱤᱱᱛᱩ ᱡᱟᱹᱥᱛᱤᱭᱮᱱ ᱛᱟᱠᱚᱣᱟ᱾ ᱱᱩᱠᱩ ᱢᱚᱫᱽᱫᱷᱮ ᱪᱮᱫ ᱢᱮᱱᱟᱜᱼᱟ? ᱟᱥᱟᱢ, ᱚᱨᱩᱱᱟᱪᱚᱞ ᱯᱨᱚᱫᱮᱥ, ᱱᱟᱜᱟᱞᱮᱱᱰ, ᱟᱫᱚ ᱚᱱᱟ ᱛᱟᱞᱟ ᱛᱮᱜᱮ ᱩᱱᱠᱩ ᱵᱟᱹᱭ ᱵᱟᱹᱭ ᱛᱮ ᱩᱱᱠᱩᱣᱟᱜ ᱨᱚᱲ, ᱩᱱᱠᱩᱣᱟᱜ ᱠᱟᱞᱪᱟᱨ, ᱩᱱᱠᱩᱣᱟᱜ ᱵᱚᱸᱜᱟ ᱵᱩᱨᱩ ᱠᱤᱱᱛᱩ ᱵᱟᱹᱭ ᱵᱟᱹᱭ ᱛᱮ ᱚᱱᱟ ᱠᱚᱦᱚᱸ ᱟᱹᱫᱤᱵᱟᱹᱥᱤ ᱡᱤᱭᱚᱱ ᱫᱷᱟᱨᱟ ᱦᱚᱸ ᱢᱤᱫᱴᱮᱱ ᱪᱟᱨᱪᱟ ᱨᱮᱱᱟᱜ ᱦᱟᱡᱟᱨᱤᱵᱟᱜᱽ ᱨᱮᱭᱟᱜ ᱜᱩᱢᱤᱭᱟ ᱛᱷᱟᱱᱟ ᱛᱟᱦᱮᱸ ᱠᱟᱱᱟ ᱟᱨ ᱥᱟᱛᱟᱢ ᱠᱚ ᱵᱮᱱᱟᱣ ᱠᱮᱫᱟ ᱡᱮ ᱱᱩᱠᱩ ᱛᱟᱞᱟ ᱨᱮᱦᱚᱸ ᱟᱹᱰᱤ ᱠᱤᱪᱷᱩ ᱢᱮᱱᱟᱜᱼᱟ ᱱᱩᱠᱩᱣᱟᱜ᱾ 1914 ᱥᱟᱞᱮ ᱨᱮ ᱠᱟᱱᱟᱯᱚᱞᱤ ᱢᱤᱫᱴᱟᱝ ᱪᱟᱨᱪᱟ ᱡᱟᱛᱨᱟ ᱠᱳᱞᱠᱟᱛᱟ ᱟᱹᱭᱩᱨ ᱜᱚᱢᱠᱮ, ᱱᱤᱛᱚᱜ ᱫᱚᱵᱚᱱ ᱞᱟᱹᱭᱟ 1930 ᱥᱟᱞ ᱨᱮ ᱥᱤᱯᱟᱦᱤ ᱵᱤᱫᱽᱨᱳᱦᱚ ᱛᱟᱭᱚᱢ, ᱥᱤᱯᱟᱦᱤ ᱵᱤᱫᱽᱨᱳᱦᱚ ᱦᱩᱭᱮᱱ ᱛᱟᱭᱚᱢ ᱵᱟᱹᱭ ᱵᱟᱹᱭ ᱛᱮ ᱛᱚ ᱱᱚᱣᱟ ᱞᱟᱲᱟᱣ ᱠᱚᱨᱮᱱᱟᱜ ᱡᱟᱦᱟᱸ ᱪᱟᱹᱨᱤᱛ ᱛᱟᱦᱮᱸ ᱠᱟᱱ, ᱤᱱᱟᱹ ᱵᱚᱫᱚᱞ ᱤᱫᱤᱭᱮᱱᱟ᱾ ᱡᱟᱹᱛᱤᱭᱚᱛᱟᱵᱟᱫᱤ ᱡᱟᱦᱟᱸ ᱠᱚᱱᱥᱮᱯᱴ ᱤᱱᱟᱹ ᱛᱮᱭᱟᱨ ᱮᱱᱟ, ᱟᱹᱫᱤᱵᱟᱹᱥᱤ ᱠᱚᱦᱚᱸ ᱱᱤᱭᱟᱹ ᱠᱚᱨᱮ ᱵᱟᱹᱭ ᱵᱟᱹᱭ ᱛᱮᱠᱚ ᱥᱮᱞᱮᱫ ᱤᱫᱤᱭᱮᱱᱟ᱾ ᱟᱫᱚ ᱱᱚᱜᱼᱚ ᱱᱚᱣᱟ ᱡᱟᱦᱟᱸ ᱱᱮᱥᱱᱟᱞᱤᱥᱴ ᱢᱩᱵᱷᱢᱮᱱᱴ ᱟᱨ ᱵᱟᱝ ᱡᱟᱹᱛᱤᱭᱚᱛᱟᱵᱟᱫᱤ ᱟᱱᱫᱳᱞᱚᱱ ᱵᱚᱱ ᱞᱟᱹᱭᱮᱫ ᱫᱚ, ᱱᱤᱭᱟᱹ ᱠᱚᱨᱮ ᱟᱵᱚ ᱟᱹᱫᱤᱵᱟᱹᱥᱤ ᱠᱚᱣᱟᱜ ᱥᱮᱞᱮᱫ ᱚᱠᱟ ᱞᱮᱠᱟ ᱛᱟᱦᱮᱸ ᱠᱟᱱᱟ? ᱱᱟᱯᱟᱭ ᱜᱮ ᱛᱟᱦᱮᱸ ᱠᱟᱱᱟ, ᱫᱟᱲᱮ ᱦᱚᱸ ᱫᱟᱲᱮ ᱞᱮᱱᱟ᱾ ᱟᱹᱰᱤ ᱠᱟᱡᱟᱠ ᱥᱟᱺᱦᱤᱡ ᱜᱮ ᱞᱟᱹᱭ ᱞᱮᱱᱟ᱾ ᱠᱤᱱᱛᱩ ᱱᱩᱱᱤ ᱠᱚ ᱱᱩᱠᱩ ᱯᱟᱹᱨᱥᱤ ᱛᱮ ᱟᱫᱚ ᱩᱱᱤ ᱫᱚ ᱱᱤᱭᱟᱹ ᱛᱟᱭᱚᱢ ᱦᱩᱫᱟᱹ ᱨᱮ ᱟᱲᱟᱜ ᱜᱤᱰᱤ ᱥᱟᱞᱮ ᱛᱟᱭᱚᱢ ᱚᱠᱟ ᱟᱫᱚ ᱩᱱᱤ ᱟᱞᱟᱫᱟ ᱵᱷᱟᱵᱽ ᱛᱮ ᱢᱤᱫᱴᱮᱱ ᱨᱟᱡᱽᱟᱹᱨᱤ ᱯᱷᱩᱨᱜᱟᱹᱞ ᱞᱟᱲᱟᱣ ᱨᱮᱱᱟᱜ ᱢᱮᱱᱟᱜᱼᱟ᱾ ᱯᱳᱭᱞᱳ ᱨᱮᱵᱚᱱ ᱞᱟᱹᱭᱟ ᱟᱵᱚ ᱥᱟᱱᱛᱟᱲ ᱦᱚᱲ ᱠᱚᱣᱟᱜ 1871-72 ᱥᱟᱞ ᱨᱮ ᱠᱷᱮᱨᱣᱟᱞ ᱡᱮ ᱮᱱᱴᱤ ᱠᱚᱢᱯᱨᱳᱢᱟᱭᱤᱡᱽ ᱠᱚᱱᱯᱷᱟᱨᱮᱱᱥ ᱵᱚᱞᱮ ᱢᱤᱫᱴᱟᱝ ᱡᱚᱢᱮᱞᱟᱭ ᱚᱱᱟ ᱫᱚ ᱦᱩᱭᱩᱜ ᱠᱟᱱᱟ ᱫᱷᱚᱨᱚᱢᱟᱹᱨᱤ ᱞᱟᱲᱟᱣᱱᱟ᱾ ᱫᱷᱚᱨᱚᱢ ᱨᱩᱯ ᱩᱱ ᱡᱚᱠᱷᱟᱜ ᱧᱟᱯᱟᱢ ᱦᱩᱭ ᱚᱠᱚᱭ ᱥᱟᱞᱟᱜ? ᱢᱟᱨᱟᱝ ᱜᱚᱢᱠᱮ ᱡᱚᱭᱯᱟᱞ ᱥᱤᱝ ᱥᱟᱞᱟᱜ᱾ ᱢᱟᱨᱟᱝ ᱜᱚᱢᱠᱮ ᱡᱚᱭᱯᱟᱞ ᱥᱤᱝ ᱤᱱᱟᱹ ᱚᱠᱛᱚ ᱨᱮ ᱪᱟᱦᱟᱣᱱᱟ ᱛᱟᱦᱮᱸ ᱠᱟᱱ ᱛᱟᱵᱚᱱᱟ ᱟᱹᱫᱤᱵᱟᱹᱥᱤ ᱦᱚᱲ ᱠᱚᱣᱟᱜ ᱥᱮ ᱥᱟᱱᱛᱟᱲ ᱠᱚᱣᱟᱜ᱾ ᱟᱫᱚ ᱩᱱ ᱡᱚᱠᱷᱟᱜ ᱵᱟᱵᱚᱱ ᱦᱟᱢᱮᱴ ᱫᱟᱲᱮ ᱟᱠᱟᱫᱟ, ᱚᱱᱟ ᱧᱟᱢ ᱨᱩᱣᱟᱹᱲ ᱞᱟᱹᱜᱤᱫ ᱛᱮ ᱡᱟᱹᱛᱤᱭᱟᱹᱨᱤ ᱞᱟᱲᱟᱣᱱᱟ ᱨᱮ ᱮᱠᱟᱞ ᱞᱟᱹᱠᱛᱤ ᱛᱟᱦᱮᱸ ᱠᱟᱱᱟ᱾ ᱟᱹᱫᱤᱵᱟᱹᱥᱤ ᱦᱚᱲ ᱠᱚ ᱮᱠᱟᱞ ᱡᱟᱹᱛᱤᱭᱟᱹᱨᱤ ᱞᱟᱲᱟᱣᱱᱟ ᱫᱚᱦᱚ ᱮᱵᱚᱝ ᱪᱮᱫᱟᱜ ᱵᱟᱵᱚᱱ ᱧᱟᱢ ᱟᱠᱟᱫ? ᱩᱱᱤ ᱫᱟᱭᱤᱛᱛᱚ ᱮᱢᱟᱫᱮ ᱫᱷᱚᱨᱚᱢ ᱜᱩᱨᱩ ᱠᱚᱠᱚ ᱵᱮᱨ ᱨᱟᱢᱜᱚᱲ ᱨᱮ ᱟᱹᱫᱤᱵᱟᱹᱥᱤ ᱠᱷᱟᱢᱛᱤ ᱛᱟᱦᱮᱸ ᱠᱟᱱ ᱛᱟᱵᱚᱱᱟ᱾ ᱨᱟᱢᱜᱚᱲ ᱨᱮ ᱱᱟᱣᱟ ᱠᱟᱛᱮ ᱦᱩᱭᱱᱟ ᱥᱩᱵᱚᱨ ᱵᱚᱸᱜᱟ ᱵᱩᱨᱩ ᱫᱮᱵᱟ ᱥᱮᱵᱟ ᱠᱟᱛᱮ 5000 ᱥᱮᱫᱟᱭ ᱨᱮᱱᱟᱜ ᱵᱮᱯᱟᱨ ᱥᱮᱴᱮᱨ ᱧᱟᱢ ᱛᱟᱦᱮᱸ᱾ ᱞᱟᱹᱜᱤᱫ ᱛᱮ ᱱᱚᱣᱟ ᱫᱚ ᱱᱟᱜᱟᱢ ᱨᱮ ᱪᱟᱨᱪᱟᱣ ᱛᱟᱦᱮᱸ ᱞᱮᱱᱟ᱾ ᱱᱚᱣᱟ 1871-72 ᱥᱟᱞ ᱨᱮᱱᱟᱜ ᱠᱷᱮᱨᱣᱟᱞ ᱞᱟᱲᱟᱣᱱᱟ᱾ ᱤᱱᱟᱹ ᱛᱟᱭᱚᱢ ᱡᱚᱛᱚ ᱜᱮᱵᱚᱱ ᱵᱟᱲᱟᱭᱟ, 87 ᱥᱟᱞ ᱨᱮ ᱡᱟᱦᱟᱸᱭ ᱠᱤᱱ ᱛᱟᱦᱮᱸ ᱠᱟᱱᱟ ᱯᱷᱩᱞᱪᱟᱸᱫᱽ 1899 ᱥᱟᱞ ᱨᱮ ᱵᱤᱨᱥᱟ ᱢᱩᱱᱰᱟ, ᱡᱮᱴᱷᱟ ᱦᱟᱸᱥᱫᱟ, ᱩᱞᱜᱟᱹᱱ ᱢᱟ ᱡᱚᱛᱚ ᱜᱮᱵᱚᱱ ᱵᱟᱲᱟᱭᱟ᱾ ᱡᱤᱣᱤ ᱠᱚ ᱟᱞᱟᱭ ᱟᱠᱟᱫᱟ᱾ ᱱᱚᱣᱟ ᱚᱠᱛᱚ ᱨᱮᱜᱮ ᱚᱱᱫᱷᱨᱚ ᱯᱨᱚᱫᱮᱥ ᱨᱮ ᱟᱹᱫᱤᱵᱟᱹᱥᱤ ᱦᱚᱲ ᱠᱚ ᱞᱟᱲᱟᱣᱱᱟ᱾ ᱨᱟᱡᱽᱢᱚᱦᱚᱞ, ᱩᱲᱤᱥᱥᱟ, ᱠᱮᱣᱚᱱᱡᱷᱚᱨ ᱨᱤᱱ ᱟᱨ ᱱᱚᱛᱮ ᱪᱟᱭᱵᱟᱥᱟ ᱠᱚᱣᱟᱜ ᱥᱟᱲᱟᱣ ᱠᱷᱚᱱ ᱮᱛᱚᱦᱚᱵ ᱠᱟᱛᱮ ᱟᱥᱟᱢ, ᱚᱨᱩᱱᱟᱪᱚᱞ ᱯᱨᱚᱫᱮᱥ, ᱱᱟᱜᱟᱞᱮᱱᱰ, ᱰᱟᱞᱴᱚᱱᱜᱚᱸᱡᱽ, ᱢᱮᱜᱷᱟᱞᱚᱭ, ᱢᱤᱡᱳᱨᱟᱢ, ᱫᱷᱟᱱᱵᱟᱫᱽ, ᱛᱨᱤᱯᱩᱨᱟ ᱨᱤᱱ ᱟᱹᱫᱤᱵᱟᱹᱥᱤ ᱦᱟᱡᱟᱨᱤᱵᱟᱜᱽ ᱴᱚᱴᱷᱟ ᱠᱚᱨᱮ 1920 ᱥᱟᱞ ᱨᱮ ᱜᱟᱱᱫᱷᱤᱡᱤ ᱟᱹᱭᱩᱨ ᱛᱮ ᱮᱵᱚᱝ ᱞᱟᱲᱟᱣᱱᱟ ᱛᱮ ᱜᱚᱴᱟ ᱦᱩᱭ ᱞᱮᱱᱟ᱾ ᱮᱞᱟᱠᱟ ᱠᱚ ᱢᱩᱞᱚᱛ ᱦᱟᱡᱟᱨᱤᱵᱟᱜᱽ ᱨᱤᱱ ᱟᱹᱰᱤ ᱠᱟᱡᱟᱠ ᱥᱟᱺᱦᱤᱡ ᱠᱚ ᱥᱮᱞᱮᱫ ᱞᱮᱱ ᱛᱟᱦᱮᱸᱫ᱾ ᱜᱩᱢᱤᱭᱟᱹ ᱛᱷᱟᱱᱟ ᱛᱟᱦᱮᱸ ᱠᱟᱱᱟ ᱟᱨ ᱯᱨᱮᱥ ᱩᱱᱠᱩ ᱫᱚᱠᱚ ᱛᱟᱦᱮᱸ ᱠᱟᱱᱟ ᱫᱩᱨᱜᱟᱹ ᱴᱩᱰᱩ, ᱰᱚᱱᱠᱚ ᱢᱩᱨᱢᱩ, ᱨᱚᱜᱷᱩ ᱢᱩᱨᱢᱩ᱾ 1914 ᱥᱟᱞ ᱨᱮ ᱚᱠᱟ ᱴᱟᱱᱟ ᱞᱟᱲᱟᱣᱱᱟ ᱮᱢᱟᱱ ᱠᱚ ᱡᱟᱛᱨᱟ ᱵᱷᱚᱜᱚᱛ ᱥᱟᱶᱛᱮ ᱢᱚᱫᱷᱭᱚ ᱯᱨᱚᱫᱮᱥ ᱨᱤᱱ ᱵᱷᱤᱞ ᱟᱨ ᱜᱚᱸᱰ ᱠᱚᱣᱟᱜ ᱞᱟᱲᱟᱣᱱᱟ᱾ 1930 ᱥᱟᱞ ᱨᱮ ᱜᱟᱱᱫᱷᱤᱡᱤᱭᱟᱜ ᱫᱮᱞᱟᱛᱮ ᱚᱠᱟ ᱢᱤᱫᱴᱟᱝ ᱡᱟᱭᱜᱟ ᱨᱮ ᱞᱟᱲᱟᱣ ᱟᱠᱟᱫᱟ ᱦᱩᱭ ᱞᱮᱱᱟ᱾ 1946 ᱥᱟᱞ ᱨᱮᱱᱟᱜ ᱚᱠᱟ ᱱᱚᱵᱤᱱ ᱛᱟᱹᱠᱤᱱᱟᱜ ᱧᱩᱛᱩᱢ ᱢᱟ ᱩᱭᱦᱟᱹᱨ ᱦᱤᱡᱩᱜ ᱜᱮᱭᱟ᱾ ᱦᱚᱲᱟᱜ ᱡᱤᱣᱤ ᱟᱨ ᱢᱤᱫᱴᱟᱝ ᱱᱟᱣᱟ ᱡᱤᱱᱤᱥ ᱚᱠᱟ ᱱᱟᱣᱟ ᱥᱟᱛᱟᱢ ᱞᱮᱠᱟᱛᱮ ᱚᱠᱟ ᱯᱮ ᱵᱷᱟᱜᱟ ᱱᱟᱜᱟᱢ ᱠᱷᱩᱵ ᱮᱠᱴᱟ ᱵᱟᱝ ᱪᱟᱨᱪᱟ ᱟᱠᱟᱱᱟ᱾ ᱚᱱᱟ ᱫᱚ ᱚᱠᱟ ᱠᱷᱚᱸᱫᱽᱨᱚᱸᱫᱽ ᱠᱟᱛᱮ ᱧᱟᱢ ᱟᱠᱟᱱᱟ᱾ ᱵᱷᱟᱨᱚᱛ ᱨᱮᱱᱟᱜ ᱡᱮ ᱡᱚᱠᱷᱚᱱ ᱜᱟᱱᱫᱷᱤᱡᱤ ᱥᱟᱶ ᱯᱷᱮᱵᱽᱨᱩᱣᱟᱨᱤ ᱢᱟᱥ ᱚᱠᱟ ᱯᱮ ᱵᱷᱟᱜᱟ ᱞᱟᱲᱟᱣ ᱦᱩᱭ ᱞᱮᱱᱟ᱾ ᱩᱱᱤ ᱢᱟ ᱡᱟᱹᱛᱤᱭᱟᱹᱨᱤ ᱥᱚᱵᱷᱟᱯᱚᱛᱤ ᱞᱮᱠᱟᱛᱮ ᱛᱟᱨ ᱢᱚᱫᱽᱫᱷᱮ ᱫᱟᱲᱮ ᱥᱟᱱᱛᱟᱲ, ᱩᱱᱤᱭᱟᱜ ᱴᱟᱭᱴᱮᱞ ᱫᱚ ᱵᱟᱝ ᱧᱟᱢᱚᱜ ᱠᱟᱱᱟ, ᱠᱤᱱᱛᱩ ᱩᱱᱤ ᱠᱚ ᱩᱱᱤᱭᱟᱜ ᱧᱩᱛᱩᱢ ᱢᱮᱱᱟᱜᱼᱟ, ᱟᱨ ᱢᱟ ᱩᱱᱤᱭᱟᱜ ᱧᱩᱛᱩᱢ ᱢᱮᱱᱟᱜᱼᱟ᱾ ᱟᱪᱪᱷᱟ, ᱱᱚᱜᱼᱚᱭ ᱡᱮ ᱱᱩᱱᱟᱹᱜ ᱜᱟᱱ ᱦᱩᱞ ᱨᱮᱱᱟᱜ ᱠᱟᱛᱷᱟᱢ ᱞᱟᱹᱭ ᱠᱮᱫ, ᱱᱩᱱᱟᱹᱜ ᱜᱟᱱ ᱞᱟᱲᱟᱣ ᱨᱮᱱᱟᱜ ᱠᱟᱛᱷᱟᱢ ᱞᱟᱹᱭ ᱠᱮᱫ, ᱟᱵᱚ ᱦᱚᱲ ᱦᱚᱯᱚᱱ ᱟᱨ ᱵᱟᱝ ᱟᱹᱫᱤᱵᱟᱹᱥᱤ ᱠᱚᱣᱟᱜ ᱥᱮᱱᱮᱞᱮᱫ ᱨᱮᱱᱟᱜ ᱠᱟᱛᱷᱟᱢ ᱞᱟᱹᱭ ᱠᱮᱫ, ᱢᱮᱱ ᱦᱟᱸᱥᱫᱟ ᱜᱚᱢᱠᱮ, ᱱᱤᱭᱟᱹ ᱞᱟᱹᱭ ᱢᱮ ᱡᱮ ᱟᱵᱚᱣᱟᱜ ᱱᱟᱜᱟᱢ ᱯᱩᱛᱷᱤ ᱠᱚᱨᱮ ᱟᱹᱫᱤᱵᱟᱹᱥᱤ ᱦᱩᱞᱜᱟᱹᱨᱤᱭᱟᱹ ᱠᱚᱣᱟᱜ ᱠᱟᱛᱷᱟ ᱪᱮᱫᱟᱜ ᱵᱟᱝ ᱚᱞ ᱞᱮᱱᱟ? ᱪᱮᱫ ᱠᱟᱱᱟ? ᱩᱱ ᱡᱚᱠᱷᱟᱜ ᱧᱟᱯᱟᱢ ᱦᱩᱭ ᱞᱮᱱᱟ ᱚᱠᱚᱭ ᱥᱟᱞᱟᱜ? ᱦᱩᱞᱜᱟᱹᱨᱤᱭᱟᱹ ᱠᱚ ᱩᱱᱟᱹᱜ ᱢᱟᱹᱱ ᱥᱟᱛᱞᱟᱜ ᱞᱮᱫᱟ, ᱟᱠᱚᱣᱟᱜ ᱥᱤᱠᱨᱤᱛᱤ ᱵᱟᱠᱚ ᱧᱟᱢ ᱞᱮᱫᱟ, ᱪᱮᱫ ᱠᱟᱨᱚᱱ? ᱟᱫᱚ ᱱᱚᱣᱟ ᱨᱮᱱᱟᱜ ᱚᱡᱮ ᱫᱚ ᱟᱹᱰᱤ ᱟᱭᱢᱟ ᱜᱮ ᱢᱮᱱᱟᱜ ᱟᱠᱟᱫᱟ᱾ ᱟᱫᱚ ᱩᱱ ᱥᱚᱢᱚᱭ ᱡᱟᱦᱟᱸ ᱠᱚ ᱞᱟᱲᱟᱣᱱᱟ ᱥᱮ ᱦᱩᱞ ᱡᱟᱦᱟᱸ ᱠᱚ ᱦᱩᱭ ᱠᱟᱱᱟ, ᱥᱤᱯᱟᱹᱦᱤ ᱵᱤᱫᱽᱨᱳᱦᱚ ᱛᱟᱭᱚᱢ ᱨᱮ ᱡᱟᱦᱟᱸ ᱩᱱ ᱥᱚᱢᱚᱭ ᱨᱮᱱᱟᱜ ᱡᱟᱦᱟᱸ ᱠᱚ ᱦᱩᱭ ᱞᱮᱱᱟ, ᱚᱱᱟ ᱠᱚᱨᱮ ᱫᱚ ᱥᱮᱞᱮᱫ ᱨᱮᱠᱚ ᱛᱟᱦᱮᱸ ᱠᱟᱱᱟ ᱟᱹᱫᱤᱵᱟᱹᱥᱤ ᱥᱟᱱᱛᱟᱲ ᱠᱚ, ᱢᱮᱱᱠᱷᱟᱱ ᱚᱱᱟ ᱟᱹᱭᱩᱨ ᱛᱮᱱ ᱠᱚ ᱞᱮᱠᱟ ᱛᱮᱫᱚ ᱟᱭᱢᱟ ᱡᱟᱭᱜᱟ ᱨᱮᱜᱮ ᱵᱟᱠᱚ ᱛᱟᱦᱮᱸ ᱠᱟᱱᱟ᱾ ᱱᱟᱜᱟᱢ ᱠᱟᱛᱷᱟ ᱫᱚ ᱟᱹᱭᱩᱨ ᱛᱮᱱ ᱠᱚᱣᱟᱜ ᱜᱮᱠᱚ ᱚᱞ ᱟᱠᱚ ᱡᱟᱹᱥᱛᱤ ᱠᱟᱛᱮ᱾ ᱱᱚᱣᱟ ᱢᱤᱫᱴᱟᱝ᱾ ᱫᱤᱛᱤᱭᱚ ᱱᱟᱢᱵᱟᱨ ᱦᱩᱭᱩᱜ ᱠᱟᱱᱟ ᱡᱮ ᱡᱟᱦᱟᱸᱭ ᱚᱞ ᱛᱮᱱ ᱠᱚ, ᱱᱩᱠᱩ ᱠᱚᱣᱟᱜ ᱢᱤᱫᱴᱟᱝ ᱢᱚᱱ ᱢᱟᱱᱚᱥᱤᱠᱚᱛᱟ ᱦᱚᱸᱭ ᱱᱤᱨᱵᱷᱚᱨᱟᱭ ᱡᱮ ᱚᱠᱚᱭᱟᱜ ᱫᱚᱞᱮ ᱚᱞᱟ, ᱚᱠᱚᱭᱟᱜ ᱫᱚ ᱵᱟᱝ᱾ ᱢᱟᱱᱮ ᱩᱱᱠᱩ ᱠᱚ ᱪᱮᱛᱟᱱ ᱦᱚᱸ ᱢᱤᱫᱴᱟᱝ, ᱪᱮᱫ ᱤᱧ ᱞᱟᱹᱭᱟ, ᱛᱚᱨᱚᱯ ᱛᱚᱨᱚᱯ ᱥᱮ ᱢᱤᱫᱴᱟᱝ ᱵᱮᱯᱟᱨ ᱛᱟᱦᱮᱱ ᱠᱟᱱ ᱜᱮᱭᱟ᱾ ᱡᱟᱦᱟᱸᱭ ᱚᱞ ᱛᱮᱱ ᱠᱚᱦᱚᱸ ᱴᱷᱤᱠ ᱴᱷᱟᱠ ᱟᱥᱚᱞ ᱥᱟᱹᱨᱤ ᱵᱟᱝ ᱚᱞ ᱠᱟᱛᱮ ᱛᱟᱨᱟ ᱥᱟᱹᱨᱤ ᱠᱚ ᱚᱞ ᱟᱠᱚ, ᱱᱚᱣᱟ ᱢᱤᱫᱴᱟᱝ ᱵᱮᱯᱟᱨ᱾ ᱡᱟᱦᱟᱸᱭ ᱠᱚᱠᱚ ᱚᱞ ᱟᱠᱚ, ᱱᱩᱠᱩ ᱟᱹᱫᱤᱵᱟᱹᱥᱤ ᱠᱚᱣᱟᱜ, ᱱᱩᱠᱩ ᱠᱚᱣᱟᱜ ᱨᱚᱲ ᱵᱟᱠᱚ ᱵᱩᱡᱽ ᱛᱟᱦᱮᱸᱫ, ᱱᱩᱠᱩ ᱠᱚᱣᱟᱜ ᱠᱟᱹᱢᱤ ᱦᱚᱨᱟ ᱵᱟᱠᱚ ᱵᱩᱡᱽ ᱛᱟᱦᱮᱸᱫ, ᱵᱟᱝ ᱛᱟᱦᱮᱸ ᱠᱟᱱᱟ᱾ ᱛᱚᱵᱮ ᱱᱚᱣᱟ ᱫᱚ ᱢᱤᱫᱴᱮᱱ ᱵᱤᱪᱪᱷᱤᱱᱱᱚ, ᱟᱹᱰᱤ ᱟᱭᱢᱟ ᱴᱷᱮᱱ ᱜᱮ ᱵᱤᱪᱪᱷᱤᱱᱱᱚ ᱮᱨᱤᱭᱟ ᱨᱮᱱᱟᱜ ᱫᱩᱨᱜᱟᱹ ᱴᱩᱰᱩ, ᱰᱚᱱᱴᱚ ᱢᱩᱨᱢᱩ, ᱞᱟᱲᱟᱣᱱᱟ ᱠᱚ ᱛᱟᱦᱮᱸ ᱠᱟᱱᱟ, ᱢᱤᱫᱴᱮᱱ ᱵᱤᱪᱪᱷᱤᱱᱱᱚ ᱡᱟᱹᱛᱤ ᱜᱳᱥᱴᱤ ᱠᱚᱣᱟᱜ ᱞᱟᱲᱟᱣᱱᱟ ᱛᱟᱦᱮᱸ ᱠᱟᱱᱟ, ᱱᱚᱣᱟ ᱦᱚᱸ ᱢᱤᱫᱴᱮᱱ ᱚᱡᱮ ᱠᱟᱱᱟ᱾ ᱥᱟᱶᱛᱮ ᱦᱟᱸᱥᱫᱟ ᱜᱚᱢᱠᱮ ᱞᱟᱹᱭ ᱠᱮᱫᱼᱟ ᱡᱮ ᱛᱟᱭᱚᱢ ᱫᱟᱨᱟᱢ ᱨᱮᱱᱟᱜ ᱥᱤᱯᱟᱦᱤ ᱵᱤᱫᱽᱨᱳᱦᱚ ᱠᱷᱚᱱᱟᱜ ᱛᱟᱭᱚᱢ ᱫᱟᱨᱟᱢ ᱨᱮᱱᱟᱜ ᱡᱟᱦᱟᱸ ᱞᱟᱲᱟᱣᱱᱟ ᱠᱚ, ᱤᱱᱟᱹ ᱠᱚᱨᱮ ᱫᱚ ᱟᱵᱚᱨᱮᱱ ᱫᱚ ᱟᱹᱭᱩᱨᱤᱡ ᱞᱮᱠᱟᱛᱮ ᱵᱟᱠᱚ ᱛᱟᱦᱮᱸ ᱠᱟᱱᱛᱮ ᱟᱹᱫᱤᱵᱟᱹᱥᱤ ᱦᱩᱞᱜᱟᱹᱨᱤᱭᱟᱹ ᱠᱚᱣᱟᱜ ᱧᱩᱛᱩᱢ ᱫᱚ ᱵᱟᱝ ᱪᱟᱨᱪᱟᱣ ᱠᱟᱱᱟ, ᱚᱱᱩᱨᱩᱢ ᱵᱟᱠᱚ ᱧᱟᱢ ᱠᱟᱱᱟ᱾ ᱢᱮᱱᱠᱷᱟᱱ ᱢᱟᱱᱚᱛᱟᱱ ᱠᱟᱹᱱᱟᱹᱭᱞᱟᱞ ᱦᱟᱸᱥᱫᱟ ᱜᱚᱢᱠᱮ ᱱᱤᱭᱟᱹ ᱨᱮ ᱥᱤᱯᱟᱦᱤ ᱵᱤᱫᱽᱨᱳᱦᱚ ᱢᱟᱲᱟᱝ ᱛᱮᱱᱟᱜ ᱡᱟᱦᱟᱸ ᱞᱟᱲᱟᱣᱱᱟ ᱠᱚ ᱟᱹᱫᱤᱵᱟᱹᱥᱤ ᱠᱚ ᱦᱚᱛᱮᱛᱮ ᱦᱩᱭ ᱠᱟᱱᱟ, ᱩᱱᱠᱩ ᱫᱚ ᱟᱵᱚᱨᱮᱱ ᱟᱹᱫᱤᱵᱟᱹᱥᱤ ᱠᱚᱜᱮ ᱛᱚ ᱟᱹᱭᱩᱨᱤᱭᱟᱹ ᱞᱮᱠᱟ ᱠᱚ ᱛᱟᱦᱮᱸ ᱠᱟᱱᱟ᱾ ᱩᱱᱠᱩᱣᱟᱜ ᱧᱩᱛᱩᱢ ᱪᱮᱫᱟᱜ ᱩᱱᱟᱹᱜ ᱵᱟᱝ ᱪᱟᱨᱪᱟᱜ ᱠᱟᱱᱟ? ᱥᱤᱵᱩ ᱥᱟᱢᱚᱱᱱᱚᱵᱟᱫᱤ ᱞᱮᱠᱷᱚᱠ ᱠᱚ, ᱚᱱᱚᱞᱤᱭᱟᱹ ᱠᱚ, ᱥᱟᱦᱤᱛᱭᱤᱠ ᱠᱚ, ᱱᱟᱜᱟᱢᱤᱭᱟᱹ ᱠᱚ, ᱟᱠᱚᱣᱟᱜ ᱢᱮᱫ ᱛᱮ ᱚᱠᱟ ᱟᱪᱪᱷᱟ, ᱱᱚᱜᱼᱚᱭ ᱡᱮ ᱱᱩᱱᱟᱹᱜ ᱜᱟᱱ ᱦᱩᱞ ᱨᱮᱱᱟᱜ ᱠᱟᱛᱷᱟᱢ ᱞᱟᱹᱭ ᱠᱮᱫ, ᱩᱱᱟᱹᱜ ᱜᱟᱱ ᱞᱟᱲᱟᱣᱱᱟ ᱨᱮᱱᱟᱜ ᱠᱟᱛᱷᱟᱢ ᱞᱟᱹᱭ ᱠᱮᱫ, ᱟᱵᱚ ᱦᱚᱲ ᱦᱚᱯᱚᱱ ᱟᱨ ᱵᱟᱝ ᱟᱹᱫᱤᱵᱟᱹᱥᱤ ᱠᱚᱣᱟᱜ ᱥᱮᱱᱮᱞᱮᱫ ᱨᱮᱱᱟᱜ ᱠᱟᱛᱷᱟᱢ ᱞᱟᱹᱭ ᱠᱮᱫ, ᱢᱟᱱ ᱦᱟᱸᱥᱫᱟ ᱜᱚᱢᱠᱮ ᱱᱤᱭᱟᱹ ᱞᱟᱹᱭ ᱢᱮ ᱡᱮ ᱟᱵᱚᱣᱟᱜ ᱱᱟᱜᱟᱢ ᱯᱩᱛᱷᱤ ᱠᱚᱨᱮ ᱟᱹᱫᱤᱵᱟᱹᱥᱤ ᱦᱩᱞᱜᱟᱹᱨᱤᱭᱟᱹ ᱠᱚᱣᱟᱜ ᱠᱟᱛᱷᱟ ᱪᱮᱫᱟᱜ ᱩᱱᱟᱹᱜ ᱵᱟᱝ ᱚᱞ ᱞᱮᱱᱟ? ᱪᱮᱫ ᱠᱟᱱᱟ ᱠᱟᱨᱚᱱ? ᱱᱩᱠᱩ ᱩᱱᱟᱹᱜ ᱜᱟᱱ ᱦᱩᱞᱜᱟᱹᱨᱤᱭᱟᱹ ᱠᱚ ᱩᱱᱟᱹᱜ ᱢᱟᱹᱱ ᱥᱟᱛᱞᱟᱜ ᱟᱠᱚᱣᱟᱜ ᱥᱤᱠᱨᱤᱛᱤ ᱵᱟᱠᱚ ᱧᱟᱢ ᱞᱮᱫᱟ᱾ ᱪᱮᱫ ᱠᱟᱨᱚᱱ? ᱟᱫᱚ ᱱᱚᱣᱟ ᱨᱮᱱᱟᱜ ᱚᱡᱮ ᱫᱚ ᱟᱹᱰᱤ ᱟᱭᱢᱟ ᱜᱮ ᱢᱮᱱᱟᱜ ᱟᱠᱟᱫᱟ᱾ ᱟᱫᱚ ᱩᱱ ᱥᱚᱢᱚᱭ ᱡᱟᱦᱟᱸ ᱠᱚ ᱞᱟᱲᱟᱣᱱᱟ ᱥᱮ ᱦᱩᱞ ᱡᱟᱦᱟᱸ ᱠᱚ ᱦᱩᱭ ᱠᱟᱱᱟ, ᱥᱤᱯᱟᱹᱦᱤ ᱵᱤᱫᱽᱨᱳᱦᱚ ᱛᱟᱭᱚᱢ ᱨᱮ ᱡᱟᱦᱟᱸ ᱩᱱ ᱥᱚᱢᱚᱭ ᱨᱮᱱᱟᱜ ᱡᱟᱦᱟᱸ ᱠᱚ ᱦᱩᱭ ᱞᱮᱱᱟ, ᱚᱱᱟ ᱠᱚᱨᱮ ᱫᱚ ᱥᱮᱞᱮᱫ ᱨᱮᱠᱚ ᱛᱟᱦᱮᱸ ᱠᱟᱱᱟ ᱟᱹᱫᱤᱵᱟᱹᱥᱤ ᱥᱟᱱᱛᱟᱲ ᱠᱚ, ᱢᱮᱱᱠᱷᱟᱱ ᱚᱱᱟ ᱟᱹᱭᱩᱨ ᱛᱮᱱ ᱠᱚ ᱞᱮᱠᱟ ᱛᱮᱫᱚ ᱟᱭᱢᱟ ᱡᱟᱭᱜᱟ ᱨᱮᱜᱮ ᱵᱟᱠᱚ ᱛᱟᱦᱮᱸ ᱠᱟᱱᱟ᱾ ᱱᱟᱜᱟᱢ ᱠᱟᱛᱷᱟ ᱫᱚ ᱟᱹᱭᱩᱨ ᱛᱮᱱ ᱠᱚᱣᱟᱜ ᱜᱮᱠᱚ ᱚᱞ ᱟᱠᱚ ᱡᱟᱹᱥᱛᱤ ᱠᱟᱨᱛᱮ᱾ ᱱᱚᱣᱟ ᱢᱤᱫᱴᱟᱝ᱾ ᱫᱤᱛᱤᱭᱚ ᱱᱟᱢᱵᱟᱨ ᱦᱩᱭᱩᱜ ᱠᱟᱱᱟ ᱡᱮ ᱡᱟᱦᱟᱸᱭ ᱚᱞ ᱛᱮᱱ ᱠᱚ, ᱱᱩᱠᱩ ᱠᱚᱣᱟᱜ ᱢᱤᱫᱴᱟᱝ ᱢᱚᱱ ᱢᱟᱱᱚᱥᱤᱠᱚᱛᱟ ᱦᱚᱸᱭ ᱱᱤᱨᱵᱷᱚᱨᱟᱭ ᱡᱮ ᱚᱠᱚᱭᱟᱜ ᱫᱚᱞᱮ ᱚᱞᱟ, ᱚᱠᱚᱭᱟᱜ ᱫᱚ ᱵᱟᱝ᱾ ᱢᱟᱱᱮ ᱩᱱᱠᱩ ᱠᱚ ᱪᱮᱛᱟᱱ ᱦᱚᱸ ᱢᱤᱫᱴᱟᱝ, ᱪᱮᱫ ᱤᱧ ᱞᱟᱹᱭᱟ, ᱛᱚᱨᱚᱯᱥᱤᱞ ᱢᱤᱫᱴᱟᱝ ᱵᱮᱯᱟᱨ ᱛᱟᱦᱮᱱ ᱠᱟᱱ ᱜᱮᱭᱟ᱾ ᱡᱟᱦᱟᱸᱭ ᱚᱞ ᱛᱮᱱ ᱠᱚᱦᱚᱸ ᱴᱷᱤᱠ ᱴᱷᱟᱠ ᱟᱥᱚᱞ ᱥᱟᱹᱨᱤ ᱵᱟᱝ ᱚᱞ ᱠᱟᱛᱮ ᱛᱟᱨᱟ ᱥᱟᱹᱨᱤ ᱠᱚ ᱚᱞ ᱟᱠᱚ, ᱱᱚᱣᱟ ᱢᱤᱫᱴᱟᱝ ᱵᱮᱯᱟᱨ᱾ ᱡᱟᱦᱟᱸᱭ ᱠᱚᱠᱚ ᱚᱞ ᱟᱠᱚ, ᱱᱩᱠᱩ ᱟᱹᱫᱤᱵᱟᱹᱥᱤ ᱠᱚᱣᱟᱜ, ᱱᱩᱠᱩ ᱠᱚᱣᱟᱜ ᱨᱚᱲ ᱵᱟᱠᱚ ᱵᱩᱡᱽ ᱛᱟᱦᱮᱸᱫ, ᱱᱩᱠᱩ ᱠᱚᱣᱟᱜ ᱠᱟᱹᱢᱤ ᱦᱚᱨᱟ ᱵᱟᱠᱚ ᱵᱩᱡᱽ ᱛᱟᱦᱮᱸᱫ, ᱵᱟᱝ ᱛᱟᱦᱮᱸ ᱠᱟᱱᱟ᱾ ᱟᱪᱪᱷᱟ, ᱩᱱ ᱡᱚᱠᱷᱚᱱ ᱮᱯᱮᱨᱦᱮᱸᱰᱮᱡ ᱦᱩᱭ ᱠᱟᱱᱛᱮ ᱦᱚᱭᱛᱚ ᱫᱤᱥ ᱦᱩᱫᱤᱥ ᱥᱮ ᱫᱨᱤᱥᱴᱤᱵᱷᱚᱝᱜᱤ ᱡᱚᱱᱤᱛᱚ ᱠᱟᱨᱚᱱ ᱛᱮ, ᱛᱚ ᱟᱫᱚ ᱩᱱᱤ ᱫᱚ ᱚᱱᱟ ᱫᱚ, ᱩᱱᱤᱭᱟᱜ ᱚᱱᱟ ᱠᱟᱛᱷᱟ ᱵᱟᱝ ᱠᱚ ᱦᱟᱸᱥᱫᱟ ᱜᱚᱢᱠᱮ ᱞᱟᱹᱭ ᱠᱮᱫᱼᱟ ᱡᱮ ᱛᱟᱭᱚᱢ ᱫᱟᱨᱟᱢ ᱨᱮᱱᱟᱜ ᱥᱤᱯᱟᱦᱤ ᱵᱤᱫᱽᱨᱳᱦᱚ ᱠᱷᱚᱱᱟᱜ ᱛᱟᱭᱚᱢ ᱫᱟᱨᱟᱢ ᱨᱮᱱᱟᱜ ᱡᱟᱦᱟᱸ ᱞᱟᱲᱟᱣᱱᱟ ᱠᱚ, ᱮᱱᱠᱷᱟᱱ ᱟᱫᱚ ᱤᱱᱟᱹ ᱛᱮᱜᱮ ᱯᱟᱞᱮ ᱠᱟᱛᱮ ᱵᱟᱠᱚ ᱛᱟᱦᱮᱸ ᱠᱟᱱᱛᱮ ᱟᱹᱫᱤᱵᱟᱹᱥᱤ ᱦᱩᱞᱜᱟᱹᱨᱤᱭᱟᱹ ᱠᱚᱣᱟᱜ ᱧᱩᱛᱩᱢ ᱫᱚ ᱩᱱᱟᱹᱜ ᱵᱟᱝ ᱪᱟᱨᱪᱟᱣ ᱠᱟᱱᱟ, ᱚᱱᱩᱨᱩᱢ ᱵᱟᱠᱚ ᱦᱩᱭᱮᱱᱟ᱾ ᱢᱮᱱᱠᱷᱟᱱ ᱯᱷᱩᱨᱜᱟᱹᱞ ᱞᱟᱹᱜᱤᱫ ᱛᱮ ᱜᱚᱢᱠᱮ ᱱᱤᱭᱟᱹ ᱞᱟᱹᱭ ᱢᱮ, ᱥᱤᱯᱟᱦᱤ ᱵᱤᱫᱽᱨᱳᱦᱚ ᱢᱟᱲᱟᱝ ᱛᱮᱱᱟᱜ ᱡᱟᱦᱟᱸ ᱩᱱᱠᱩ ᱟᱹᱫᱤᱵᱟᱹᱥᱤ ᱠᱚ ᱦᱚᱛᱮᱛᱮ ᱦᱩᱭ ᱠᱟᱱ, ᱩᱱᱠᱩ ᱫᱚ ᱟᱵᱚᱨᱮᱱ ᱟᱹᱫᱤᱵᱟᱹᱥᱤ ᱠᱚᱜᱮ ᱛᱚ ᱟᱹᱭᱩᱨᱤᱭᱟᱹ ᱞᱮᱠᱟ ᱠᱚ ᱛᱟᱦᱮᱸ ᱠᱟᱱᱟ᱾ ᱩᱱᱠᱩᱣᱟᱜ ᱧᱩᱛᱩᱢ ᱪᱮᱫᱟᱜ ᱩᱱᱟᱹᱜ ᱵᱟᱝ ᱪᱟᱨᱪᱟ ᱞᱮᱱᱟ? ᱞᱮᱠᱷᱚᱠ ᱠᱚ, ᱱᱟᱣᱟ ᱠᱟᱨᱛᱮ ᱥᱟᱦᱤᱛᱛᱚ ᱠᱚ, ᱱᱟᱜᱟᱢᱤᱭᱟᱹ ᱠᱚ, ᱤᱛᱤᱦᱟᱥ ᱟᱠᱚᱣᱟᱜ ᱢᱮᱫ ᱛᱮ ᱚᱠᱟ ᱞᱮᱠᱟ ᱠᱚ ᱧᱮᱞ ᱟᱠᱟᱫᱟ, ᱚᱱᱟ ᱠᱚ 80 ᱥᱟᱞ ᱠᱷᱚᱱ ᱠᱚ ᱮᱛᱚᱦᱚᱵ ᱟᱠᱟᱫᱟ᱾ ᱱᱩᱠᱩ ᱟᱹᱫᱤᱵᱟᱹᱥᱤ ᱦᱚᱲ ᱠᱚ ᱤᱫᱤ ᱠᱟᱛᱮ, ᱞᱟᱲᱟᱣ ᱤᱫᱤ ᱠᱟᱛᱮ ᱟᱨ ᱱᱟᱣᱟ ᱠᱟᱨᱛᱮ ᱠᱷᱚᱸᱫᱽᱨᱚᱸᱫᱽ ᱠᱚ ᱮᱦᱚᱵ ᱟᱠᱟᱫᱟ᱾ ᱠᱷᱚᱸᱫᱽᱨᱚᱸᱫᱽ ᱠᱚ ᱮᱦᱚᱵ ᱟᱠᱟᱫ ᱠᱷᱟᱱ ᱫᱚ ᱚᱱᱠᱟ ᱞᱮᱠᱟᱛᱮ ᱠᱤᱪᱷᱩ ᱠᱤᱪᱷᱩ ᱜᱚᱵᱮᱥᱚᱱᱟ ᱜᱮᱭᱟ ᱛᱚ ᱥᱟᱨᱢᱚᱨᱢᱚ ᱠᱚ ᱥᱟᱦᱤᱛᱛᱚ ᱦᱚᱸ ᱨᱟᱠᱟᱵ ᱦᱮᱡ ᱟᱠᱟᱱᱟ ᱡᱮ ᱟᱹᱫᱤᱵᱟᱹᱥᱤ ᱠᱚᱣᱟᱜ ᱞᱟᱲᱟᱣ ᱞᱮᱠᱟᱛᱮ ᱯᱷᱩᱨᱜᱟᱹᱞ ᱟᱹᱫᱤᱵᱟᱹᱥᱤ ᱦᱚᱲ ᱠᱚ ᱟᱫᱚ ᱤᱱᱴᱨᱤᱜᱟᱞ ᱯᱟᱨᱴ ᱠᱟᱱᱟ, ᱢᱤᱫᱴᱟᱝ ᱮᱢ ᱟᱠᱟᱫ ᱠᱚ ᱥᱮ ᱟᱠᱚ ᱥᱮ ᱡᱩᱫᱟᱹ ᱚᱱᱟ ᱜᱮ ᱡᱩᱫᱤ ᱥᱚᱴᱷᱤᱠ ᱵᱷᱟᱵᱛᱮ ᱥᱮ ᱡᱚᱛᱷᱟᱛ ᱥᱟᱺᱦᱤᱡ ᱟᱨᱦᱚᱸ ᱱᱚᱣᱟ ᱵᱷᱟᱵᱛᱮ ᱟᱨ ᱱᱚᱣᱟ ᱞᱮᱠᱟᱛᱮ ᱱᱚᱣᱟ ᱠᱚ ᱱᱟᱜᱟᱢ ᱠᱚ ᱪᱟᱨᱪᱟᱭ ᱦᱩᱭᱩᱜᱼᱟ᱾ ᱟᱨ ᱤᱧᱟᱹᱜ ᱫᱨᱤᱥᱴᱤᱵᱷᱚᱝᱜᱤ ᱥᱮ ᱤᱧᱟᱹᱜ ᱯᱷᱩᱨᱜᱟᱹᱞ ᱞᱟᱲᱟᱣ ᱨᱮᱱ ᱡᱟᱦᱟᱸᱭ ᱟᱹᱫᱤᱵᱟᱹᱥᱤ ᱦᱩᱞᱜᱟᱹᱨᱤᱭᱟᱹ ᱠᱚ ᱛᱟᱦᱮᱸ ᱠᱟᱱ, ᱡᱟᱦᱟᱸᱭ ᱠᱚᱣᱟᱜ ᱮᱱᱮᱢ ᱛᱟᱦᱮᱸ ᱠᱟᱱ, ᱡᱟᱦᱟᱸᱭ ᱡᱤᱣᱤ ᱟᱞᱟᱭ ᱠᱟᱱ, ᱩᱱᱠᱩ ᱠᱚ ᱛᱮ ᱟᱨᱦᱚᱸ ᱥᱟᱹᱨᱤ ᱩᱛᱟᱹᱨ ᱢᱟᱹᱱᱢᱤ ᱵᱚᱱ ᱥᱚᱫᱚᱨ ᱫᱟᱲᱮᱭᱟᱜᱼᱟ, ᱱᱟᱜᱟᱢ ᱥᱟᱠᱟᱢ ᱨᱮ ᱩᱱᱠᱩᱣᱟᱜ ᱧᱩᱛᱩᱢ ᱵᱚᱱ ᱠᱷᱚᱫᱟ ᱫᱟᱲᱮᱭᱟᱜᱼᱟ ᱟᱨ ᱵᱚᱱ ᱫᱤᱥᱟᱹ ᱫᱚᱦᱚ ᱫᱟᱲᱮᱭᱟᱠᱚᱣᱟ᱾ ᱦᱟᱸᱥᱫᱟ ᱜᱚᱢᱠᱮ ᱠᱤᱱ ᱟᱹᱰᱤ ᱚᱞ ᱯᱟᱲᱦᱟᱣ ᱜᱟᱞᱢᱟᱨᱟᱣ ᱨᱮᱱᱟᱜ ᱨᱤᱠᱟᱹ ᱠᱮᱫᱟ᱾ ᱤᱱᱟᱹ ᱠᱷᱟᱹᱛᱤᱨ ᱛᱮ ᱱᱚᱣᱟ ᱤᱫᱤ ᱠᱟᱛᱮ ᱢᱤᱫᱴᱟᱝ ᱮᱯᱮᱨᱦᱮᱸᱰᱮᱡ ᱛᱟᱦᱮᱸ ᱠᱟᱱᱟ ᱡᱚᱠᱷᱚᱱ ᱵᱷᱟᱨᱚᱛ ᱨᱮᱱᱟᱜ ᱤᱛᱤᱦᱟᱥ ᱠᱚᱝᱜᱨᱮᱥ ᱡᱚᱠᱷᱚᱱ ᱠᱚ ᱛᱮᱭᱟᱨ ᱠᱮᱫᱟ ᱮᱵᱚᱝ ᱱᱚᱝᱠᱟ ᱵᱟᱜᱷᱟ ᱵᱟᱜᱷᱟ ᱱᱟᱢ ᱠᱚᱨᱟ ᱳᱭᱛᱤᱦᱟᱥᱤᱠ ᱠᱚ ᱛᱟᱦᱮᱸ ᱠᱟᱱᱟ, ᱛᱟᱨ ᱢᱚᱫᱽᱫᱷᱮ ᱟᱹᱫᱤᱵᱟᱹᱥᱤ ᱠᱚᱣᱟᱜ ᱮᱱᱮᱢ ᱱᱚᱣᱟ ᱥᱟᱛᱟᱢ ᱛᱟᱦᱮᱸ ᱠᱟᱱᱟ, ᱱᱟᱜᱟᱢᱤᱭᱟᱹ ᱛᱮ ᱛᱟᱦᱮᱸ ᱠᱟᱱᱟ ᱨᱚᱢᱮᱥ ᱪᱚᱱᱫᱨᱚ ᱢᱚᱡᱩᱢᱫᱟᱨ, ᱩᱱᱤ ᱪᱮᱛᱟᱱ ᱨᱮ ᱫᱟᱭᱤᱛᱛᱚ ᱮᱢ ᱞᱮᱱ ᱛᱟᱦᱮᱸ ᱥᱟᱺᱜᱤᱧ ᱱᱚᱣᱟ ᱜᱟᱞᱢᱟᱨᱟᱣ ᱨᱮᱠᱚ ᱛᱟᱦᱮᱸ ᱠᱟᱱᱟ ᱠᱟᱹᱱᱟᱹᱭᱞᱟᱞ ᱦᱟᱸᱥᱫᱟ, ᱢᱚᱱᱤᱢᱟᱞᱟ ᱦᱟᱸᱥᱫᱟ ᱟᱨ ᱥᱩᱠᱷᱞᱟᱞ ᱥᱚᱨᱮᱱ᱾ ᱮᱛᱚᱦᱚᱵᱟ᱾ ᱩᱱᱤ ᱩᱱ ᱡᱚᱠᱷᱚᱱ ᱩᱲᱤᱥᱥᱟ ᱨᱮᱱᱟᱜ ᱰᱷᱮᱝᱠᱟᱱᱚᱞ ᱡᱟᱭᱜᱟ ᱨᱮ ᱚᱠᱟ ᱯᱨᱚᱡᱟ ᱵᱤᱫᱽᱫᱨᱳᱦᱚ ᱦᱩᱭ ᱞᱮᱱᱟ, ᱚᱸᱰᱮ ᱠᱷᱚᱱ ᱥᱟᱵ ᱠᱟᱛᱮ ᱟᱵᱚᱣᱟᱜ ᱠᱚ ᱥᱚᱸᱜᱮ ᱛᱟᱨᱟᱭᱟ ᱢᱮᱱᱛᱮ᱾ ᱡᱟᱦᱟᱸ ᱛᱤᱱᱟᱹᱜ ᱟᱹᱫᱤᱵᱟᱹᱥᱤ ᱞᱟᱲᱟᱣᱱᱟ ᱠᱚ ᱦᱩᱭ ᱞᱮᱱᱟ, ᱡᱚᱛᱚᱱᱟᱜ ᱮ ᱥᱚᱸᱜᱮ ᱛᱟᱨᱟᱭᱟ ᱢᱮᱱᱛᱮ᱾ ᱥᱚᱸᱜᱮ ᱛᱟᱨᱟᱭᱟ ᱢᱮᱱᱛᱮ᱾ ᱟᱪᱪᱷᱟ᱾ ᱩᱱ ᱡᱚᱠᱷᱟ ᱮᱯᱮᱨᱦᱮᱸᱰᱮᱡ ᱦᱩᱭ ᱟᱠᱟᱱ ᱛᱮ, ᱦᱚᱭᱛᱚ ᱫᱤᱥ ᱦᱩᱫᱤᱥ ᱨᱮ ᱵᱟ ᱫᱨᱤᱥᱴᱤᱵᱷᱚᱝᱜᱤ ᱡᱚᱱᱤᱛᱚ ᱠᱟᱨᱚᱱ ᱛᱮ, ᱛᱚ ᱟᱫᱚ ᱩᱱᱤ ᱫᱚ ᱚᱱᱟ ᱫᱚ, ᱩᱱᱤᱭᱟᱜ ᱚᱱᱟ ᱠᱟᱛᱷᱟ ᱵᱟᱝ ᱠᱚ ᱦᱮᱛᱟᱜ ᱛᱟᱭ ᱥᱮ ᱜᱩᱨᱩᱛᱛᱚ ᱵᱟᱠᱚ ᱮᱢᱟᱜ ᱛᱟᱭ ᱠᱷᱟᱱ ᱫᱚ ᱩᱱᱤ ᱫᱚ ᱚᱱᱟ